ᱪᱟᱭᱱᱟ ᱨᱮᱭᱟᱜ ᱴᱨᱟᱰᱤᱥᱚᱱᱟᱞ ᱠᱚᱥᱴᱤᱭᱩᱢ ᱠᱟᱱᱟ, ᱱᱩᱠᱩ ᱯᱷᱳᱴᱳ ᱥᱩᱴ ᱵᱟᱠᱷᱨᱟ ᱠᱚ ᱦᱮᱡ ᱞᱮᱱᱟ ᱯᱟᱞᱮᱫ᱾ ᱟᱨ ᱱᱚᱝᱠᱟ ᱢᱟᱲᱟᱝ ᱫᱚ ᱪᱟᱭᱱᱟ ᱦᱚᱲ ᱱᱚᱝᱠᱟ ᱴᱨᱟᱰᱤᱥᱚᱱᱟᱞ ᱠᱚᱥᱴᱤᱭᱩᱢ ᱠᱚ ᱦᱚᱨᱚᱜ ᱛᱟᱦᱮᱸᱫ ᱟᱨ ᱟᱹᱰᱤ ᱪᱚᱨᱚᱠ ᱠᱤᱱ ᱧᱮᱞᱚᱜ ᱠᱟᱱᱟ᱾ You are very beautiful. ᱜᱤᱫᱽᱨᱟᱹ ᱯᱮ ᱧᱮᱞᱮ ᱠᱟᱱᱟ, ᱱᱩᱭ ᱢᱚᱥᱞᱟᱭ ᱨᱤᱫᱮᱜᱼᱟ᱾ ᱛᱚ ᱮᱠᱪᱩᱭᱮᱞᱤ ᱟᱯᱮ ᱯᱮ ᱵᱷᱟᱹᱵᱤᱭᱟ ᱱᱩᱭ ᱫᱚ ᱥᱟᱹᱨᱤ ᱜᱤᱫᱽᱨᱟᱹ ᱠᱟᱱᱟᱭ, ᱢᱮᱱᱠᱷᱟᱱ ᱱᱩᱭ ᱫᱚ ᱥᱟᱹᱨᱤ ᱫᱚ ᱵᱟᱝ ᱠᱟᱱᱟ᱾ ᱮᱠᱪᱩᱭᱮᱞᱤ ᱱᱩᱭ ᱫᱚ ᱵᱮᱱᱟᱣ ᱟᱠᱟᱫᱮᱭᱟ ᱠᱚ ᱢᱮᱥᱤᱱ ᱨᱮᱭᱟᱜ ᱨᱳᱵᱳᱴᱤᱠ, ᱮᱠᱪᱩᱭᱮᱞᱤ ᱢᱚᱥᱞᱟ ᱨᱤᱫᱮᱜᱼᱟ, ᱨᱳᱵᱳᱴᱤᱠ ᱜᱤᱫᱽᱨᱟᱹ᱾ You know English? I can, I can, I can. Yeah. What is your name? My name is Yu Yuan. Yu Yuan. ᱛᱚ ᱱᱚᱰᱮ ᱠᱤᱪᱷᱩ ᱜᱟᱱ ᱠᱩᱲᱤ ᱢᱮᱱᱟᱜ ᱠᱚᱣᱟ᱾ What is your name? What's your name? 芊芊。 芊芊。 And you? 菲菲。小玲。 Actually ᱱᱩᱭᱟᱜ ᱧᱩᱛᱩᱢ ᱫᱚ ᱠᱷᱮ ᱠᱷᱮ᱾ ᱠᱷᱮ ᱠᱷᱮ᱾ ᱪᱷᱮᱝ ᱪᱷᱮᱝ᱾ 我叫什么？菲菲。 ᱯᱷᱮ ᱯᱷᱮ᱾ ᱞᱩᱭᱟ᱾ ᱞᱩᱭᱟ᱾ ᱮᱠᱪᱩᱭᱮᱞᱤ ᱤᱧ ᱟᱨ ᱟᱯᱮ ᱡᱚᱛᱚ ᱦᱚᱲ ᱡᱚᱠᱷᱚᱱ ᱜᱤᱫᱽᱨᱟᱹ ᱡᱚᱠᱷᱟ ᱪᱟᱭᱱᱤᱡᱽ ᱢᱩᱵᱷᱤ ᱵᱚᱱ ᱧᱮᱞᱮᱫ ᱛᱟᱦᱮᱸᱫ, ᱰᱤᱯᱷᱟᱨᱮᱱᱴ ᱠᱟᱭᱤᱱᱰ ᱚᱯᱷ ᱡᱤᱱᱤᱥ ᱠᱚ ᱫᱮᱠᱷᱟᱣ ᱟᱵᱚ ᱛᱟᱦᱮᱸᱫ, ᱟᱡᱚᱵ ᱟᱡᱚᱵ ᱡᱚᱢᱟᱜ, ᱟᱨᱟᱜ ᱟᱨᱟᱜ ᱚᱲᱟᱜ ᱟᱨ ᱰᱤᱯᱷᱟᱨᱮᱱᱴ ᱰᱤᱯᱷᱟᱨᱮᱱᱴ ᱦᱚᱲ, ᱟᱨ ᱰᱤᱯᱷᱟᱨᱮᱱᱴ ᱦᱚᱲ ᱦᱚᱸᱠᱚ ᱛᱟᱦᱮᱸ ᱞᱮᱱᱟ, ᱟᱨ ᱰᱤᱯᱷᱟᱨᱮᱱᱴ ᱚᱲᱟᱜ ᱟᱨ ᱰᱤᱯᱷᱟᱨᱮᱱᱴ ᱢᱤᱫᱴᱟᱝ ᱡᱟᱭᱜᱟ ᱵᱚᱱ ᱧᱮᱞᱮᱫ ᱛᱟᱦᱮᱸᱫ᱾ ᱩᱱ ᱡᱚᱠᱷᱟ ᱵᱚᱱ ᱩᱭᱦᱟᱹᱨᱮᱫ ᱛᱟᱦᱮᱸᱫ ᱥᱟᱹᱨᱤᱜᱮ ᱠᱤ ᱱᱚᱝᱠᱟᱱᱟᱜ ᱡᱟᱭᱜᱟ ᱟᱵᱚ ᱫᱷᱟᱹᱨᱛᱤ ᱨᱮ ᱮᱠᱡᱤᱥᱴ ᱮᱜᱼᱟ᱾ ᱦᱚᱸ, ᱥᱟᱹᱨᱤᱜᱮ᱾ ᱟᱨ ᱚᱸᱰᱮ ᱛᱮᱦᱮᱧ ᱤᱧ ᱥᱮᱴᱮᱨ ᱟᱠᱟᱱᱟ ᱪᱟᱭᱱᱟ ᱨᱮ᱾ ᱛᱚ ᱛᱮᱦᱮᱧ ᱠᱷᱚᱱ ᱛᱟᱵᱚᱱ ᱡᱟᱦᱟᱸ ᱞᱮᱠᱟ ᱦᱚᱞᱟ ᱠᱷᱚᱱ ᱪᱟᱭᱱᱟ ᱥᱤᱨᱤᱡᱽ ᱮᱦᱚᱵ ᱟᱠᱟᱱᱟ, ᱛᱚ ᱛᱮᱦᱮᱧ ᱠᱷᱚᱱ ᱫᱚ ᱟᱵᱚ ᱪᱟᱭᱱᱟ ᱵᱚᱱ ᱮᱠᱥᱯᱞᱳᱨᱟ᱾ ᱪᱟᱭᱱᱟ ᱨᱮᱭᱟᱜ ᱢᱟᱨᱟᱝ ᱢᱟᱨᱟᱝ ᱵᱤᱞᱰᱤᱝ, ᱴᱮᱠᱱᱳᱞᱚᱡᱤ ᱟᱨ ᱪᱟᱭᱱᱟ ᱟᱹᱰᱤ ᱰᱮᱵᱷᱞᱚᱯ ᱜᱮᱭᱟ, ᱚᱱᱟ ᱢᱟᱯᱮ ᱧᱮᱞ ᱟᱠᱟᱫ ᱜᱮᱭᱟ᱾ ᱛᱚ ᱱᱤᱭᱟᱹ ᱫᱷᱟᱣ ᱫᱚ ᱟᱵᱚ ᱫᱚᱵᱚᱱ ᱮᱦᱚᱵᱟ ᱮᱠᱪᱩᱭᱮᱞᱤ ᱢᱟᱨᱮ ᱪᱟᱭᱱᱟ ᱠᱷᱚᱱ᱾ ᱪᱟᱭᱱᱟ 1000 ᱥᱟᱞ ᱞᱟᱦᱟᱨᱮ ᱪᱟᱭᱱᱟ ᱨᱮᱭᱟᱜ ᱵᱟᱡᱟᱨ ᱪᱮᱫ ᱞᱮᱠᱟ ᱛᱟᱦᱮᱱ ᱛᱟᱦᱮᱸᱫ, ᱪᱟᱭᱱᱟ ᱨᱮᱭᱟᱜ ᱢᱟᱨᱠᱮᱴ ᱪᱮᱫ ᱞᱮᱠᱟ ᱛᱟᱦᱮᱱ ᱛᱟᱦᱮᱸᱫ, ᱚᱱᱟ ᱠᱚᱜᱮ ᱱᱟᱦᱟᱜ ᱵᱚᱱ ᱧᱮᱞᱟ᱾ ᱪᱟᱭᱱᱟ ᱨᱮᱱ ᱦᱚᱲ ᱪᱮᱫ ᱞᱮᱠᱟ ᱠᱚ ᱛᱟᱦᱮᱱ ᱛᱟᱦᱮᱸᱫ, ᱟᱹᱛᱩ ᱫᱤᱥᱚᱢ ᱫᱚ ᱵᱟᱝᱟ, ᱵᱟᱡᱟᱨ ᱩᱱ ᱡᱚᱠᱷᱟ ᱪᱮᱫ ᱞᱮᱠᱟ ᱛᱟᱦᱮᱸ ᱞᱮᱱᱟ, ᱟᱹᱛᱩ ᱫᱤᱥᱚᱢ ᱢᱟ ᱵᱷᱮᱜᱟᱨ ᱜᱮ ᱛᱟᱦᱮᱸ ᱞᱮᱱᱟ, ᱵᱟᱡᱟᱨ ᱨᱮᱭᱟᱜ ᱚᱲᱟᱜ ᱪᱮᱫ ᱞᱮᱠᱟ ᱛᱟᱦᱮᱸ ᱞᱮᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱪᱟᱭᱱᱟ ᱦᱩᱛᱩᱝ ᱵᱚᱱ ᱧᱮᱞᱟ᱾ ᱱᱚᱰᱮ ᱫᱚ ᱢᱟᱨᱮ ᱚᱲᱟᱜ ᱠᱚ ᱤᱭᱟᱹ ᱠᱚᱫᱚ ᱦᱩᱛᱩᱝ ᱠᱚ ᱢᱮᱛᱟᱜᱼᱟ᱾ ᱫᱮᱞᱟ ᱵᱚᱱ᱾ ᱱᱚᱝᱠᱟᱱᱟᱜ ᱮᱨᱤᱭᱟ ᱨᱤᱧ ᱛᱟᱦᱮᱱ ᱠᱟᱱᱟ, ᱤᱧᱟᱹᱜ ᱦᱳᱢᱥᱴᱮ ᱱᱚᱝᱠᱟᱱᱟᱜ ᱮᱨᱤᱭᱟ ᱨᱮ ᱢᱮᱱᱟᱜᱼᱟ, ᱟᱹᱰᱤᱜᱟᱱ ᱞᱳᱠᱟᱞ ᱟᱨ ᱱᱚᱝᱠᱟ ᱟᱯᱟᱨᱴᱢᱮᱱᱴ ᱟᱨ ᱯᱷᱮᱢᱤᱞᱤ ᱛᱟᱞᱟᱨᱮ᱾ ᱱᱤᱛᱚᱝ ᱤᱧᱟᱹᱜ ᱨᱩᱢ ᱠᱷᱚᱱ ᱚᱰᱚᱠᱚᱜ ᱡᱚᱠᱷᱚᱱ ᱜᱮᱴ ᱱᱟᱜ ᱤᱧ ᱫᱮᱠᱷᱟᱣ ᱟᱯᱮᱭᱟ, ᱚᱴᱳᱢᱮᱴᱤᱠᱟᱞᱤ ᱱᱚᱝᱠᱟ ᱠᱷᱩᱞᱟᱹᱜᱼᱟ, ᱵᱚᱱᱫᱚᱜᱼᱟ, ᱢᱟᱱᱮ ᱚᱴᱳᱢᱮᱴᱤᱠ ᱫᱚ ᱵᱟᱝᱟ, ᱵᱷᱩᱛᱤᱭᱟᱹ ᱜᱮᱴ ᱞᱮᱠᱟ ᱫᱚ, ᱵᱟᱴ ᱚᱱᱟ ᱥᱮᱱᱥᱟᱨ ᱢᱮᱱᱟᱜᱼᱟ᱾ ᱟᱨ ᱤᱧᱟᱹᱜ ᱨᱩᱢ ᱨᱮᱦᱚᱸ ᱥᱮᱱᱥᱟᱨ ᱞᱟᱜᱟᱣ ᱠᱟᱱᱟ, ᱡᱟᱦᱟᱸ ᱫᱚ ᱮᱠᱪᱩᱭᱮᱞᱤ ᱤᱧ ᱨᱩᱢ ᱥᱮᱱᱚᱜ ᱡᱚᱠᱷᱚᱱ ᱚᱴᱳᱢᱮᱴᱤᱠᱟᱞᱤ, ᱧᱮᱞ ᱯᱮ, ᱱᱤᱛᱚᱜ ᱚᱠᱚᱭ ᱦᱚᱸ ᱵᱟᱹᱱᱩᱜ ᱠᱚᱣᱟ, ᱛᱤᱧ ᱠᱷᱩᱞᱟᱹᱣᱮᱱᱟ ᱱᱚᱣᱟ ᱜᱮᱴ᱾ ᱚᱱᱠᱟ ᱢᱮᱱᱟᱜᱼᱟ᱾ ᱱᱚᱰᱮ ᱧᱮᱞ ᱯᱮ, ᱪᱟᱭᱱᱟ ᱨᱮᱭᱟᱜ ᱜᱟᱹᱰᱤ ᱛᱤᱱᱟᱹᱜ ᱦᱩᱰᱤᱧ ᱦᱩᱰᱤᱧᱟᱜ᱾ ᱛᱚ ᱱᱚᱣᱟ ᱫᱚ ᱯᱮ ᱪᱟᱠᱟ ᱜᱟᱹᱰᱤ ᱠᱟᱱᱟ, ᱤᱞᱮᱠᱴᱨᱚᱱᱤᱠ ᱜᱟᱹᱰᱤ ᱠᱟᱱᱟ, ᱤᱞᱮᱠᱴᱨᱤᱠ ᱛᱮ ᱥᱮᱱᱚᱜᱼᱟ᱾ ᱟᱨ ᱱᱚᱣᱟ ᱨᱮᱫᱚ ᱪᱮᱫ ᱢᱮᱱᱟᱜᱼᱟ, ᱦᱮᱱᱰᱮᱞ ᱠᱚ ᱞᱟᱜᱟᱣ ᱟᱠᱟᱫ, ᱵᱷᱤᱛᱤᱨ ᱨᱮᱧ ᱧᱮᱞ ᱧᱟᱢᱮᱫᱼᱟ ᱱᱚᱰᱮ ᱠᱷᱚᱱ ᱦᱮᱱᱰᱮᱞ, ᱥᱴᱮᱨᱤᱝ ᱫᱚ ᱵᱟᱹᱱᱩᱜ ᱟᱹᱱᱤᱡ, ᱚᱴᱳ ᱞᱮᱠᱟᱜᱮ᱾ ᱛᱚ ᱱᱚᱝᱠᱟᱱᱟᱜ ᱜᱟᱹᱰᱤ ᱟᱡᱟᱵ ᱟᱡᱟᱵᱟᱜ ᱢᱮᱱᱟᱜᱼᱟ᱾ ᱦᱟᱞᱟᱸᱠᱤ ᱱᱚᱰᱮ ᱫᱚ ᱟᱹᱰᱤ different kind of transportation system ᱢᱮᱱᱟᱜᱼᱟ᱾ ᱰᱨᱟᱭᱵᱷᱟᱨᱞᱮᱥ ᱠᱟᱨ ᱦᱚᱸ ᱱᱤᱛᱚᱝ ᱥᱮᱱᱚᱜ ᱠᱟᱱᱟ, ᱚᱱᱟ ᱦᱚᱸ ᱤᱧ ᱩᱫᱩᱜ ᱟᱯᱮᱭᱟ᱾ ᱰᱨᱟᱭᱵᱷᱟᱨᱞᱮᱥ ᱵᱟᱥ ᱦᱚᱸ ᱥᱮᱱᱚᱜ ᱠᱟᱱᱟ, ᱚᱱᱟ ᱦᱚᱸ ᱱᱟᱜ ᱤᱧ ᱩᱫᱩᱜ ᱟᱯᱮᱭᱟ᱾ ᱵᱟᱴ ᱱᱚᱣᱟ ᱱᱤᱛᱚᱝ ᱵᱟᱠᱷᱨᱟ ᱫᱚ ᱱᱚᱣᱟ ᱜᱮ᱾ ᱟᱨ ᱡᱩᱫᱤ ᱢᱟᱲᱟᱝ ᱥᱮᱫ ᱤᱧ ᱫᱮᱠᱷᱟᱣ ᱟᱯᱮᱭᱟ, ᱱᱚᱰᱮ ᱧᱮᱞ ᱯᱮ, ᱡᱟᱦᱟᱸ ᱞᱮᱠᱟᱧ ᱞᱟᱹᱭ ᱟᱯᱮᱭᱟ ᱠᱤ ᱱᱚᱰᱮ ᱫᱚ ᱟᱹᱰᱤ ᱰᱷᱮᱨ ᱭᱮᱞᱳ ᱥᱟᱭᱠᱮᱞ ᱢᱮᱱᱟᱜᱼᱟ, ᱯᱮ ᱧᱮᱞ ᱫᱟᱲᱮᱭᱟᱜ ᱠᱟᱱᱟ ᱱᱚᱣᱟ ᱯᱟᱥᱴᱟ ᱨᱮ᱾ ᱟᱨ ᱢᱟᱲᱟᱝᱟᱜ ᱵᱷᱤᱰᱤᱭᱳ ᱨᱮᱦᱚᱸᱧ ᱫᱮᱠᱷᱟᱣᱟᱫ ᱯᱮ ᱛᱟᱦᱮᱸᱫ, ᱱᱚᱣᱟ ᱯᱟᱥᱴᱟ ᱨᱮᱦᱚᱸ ᱭᱮᱞᱳ ᱥᱟᱭᱠᱮᱞ ᱢᱮᱱᱟᱜᱼᱟ᱾ ᱟᱨ ᱦᱟᱱᱟ ᱯᱟᱥᱴᱟ ᱡᱩᱫᱤ ᱯᱮ ᱠᱚᱭᱚᱜᱟ, ᱦᱟᱱᱟ ᱯᱟᱥᱴᱟ ᱦᱚᱸ ᱟᱹᱰᱤ ᱰᱷᱮᱨ ᱥᱟᱭᱠᱮᱞ ᱯᱮ ᱧᱮᱞ ᱧᱟᱢᱟ, ᱦᱟᱱᱟ ᱯᱟᱥᱴᱟ ᱨᱮᱯᱮ ᱧᱮᱞ ᱧᱟᱢᱟ ᱟᱹᱰᱤ ᱰᱷᱮᱨ ᱥᱟᱭᱠᱮᱞ ᱢᱮᱱᱟᱜᱼᱟ᱾ ᱱᱚᱣᱟ ᱯᱟᱥᱴᱟ ᱨᱮᱦᱚᱸ ᱟᱹᱰᱤ ᱰᱷᱮᱨ ᱥᱟᱭᱠᱮᱞ ᱢᱮᱱᱟᱜᱼᱟ᱾ ᱱᱚᱣᱟ ᱨᱮᱭᱟᱜ ᱨᱤᱡᱮᱱ ᱫᱚ ᱱᱚᱣᱟ ᱠᱟᱱᱟ, ᱮᱠᱪᱩᱭᱮᱞᱤ ᱵᱤᱡᱤᱝ ᱫᱚ ᱥᱟᱭᱠᱮᱞ ᱨᱮᱭᱟᱜ ᱠᱮᱯᱤᱴᱟᱞ ᱥᱤᱴᱤ ᱦᱚᱸ, ᱢᱟᱱᱮ ᱥᱟᱭᱠᱮᱞ ᱨᱮᱭᱟᱜ ᱥᱤᱴᱤ ᱦᱚᱸᱠᱚ ᱢᱮᱛᱟᱜᱼᱟ᱾ ᱱᱚᱰᱮ ᱚᱞᱢᱳᱥᱴ ᱟᱹᱰᱤᱜᱟᱱ ᱦᱚᱲ ᱥᱟᱭᱠᱮᱞ ᱛᱮᱦᱚᱸ ᱠᱚ ᱴᱨᱟᱵᱷᱮᱞᱟ, ᱥᱟᱭᱠᱮᱞ ᱛᱮ ᱴᱨᱟᱵᱷᱮᱞ ᱠᱚ ᱠᱩᱥᱤᱭᱟᱜᱼᱟ᱾ ᱛᱚ ᱚᱱᱟᱜᱮ, ᱢᱟᱱᱮ ᱱᱚᱰᱮ ᱫᱚ ᱚᱞᱢᱳᱥᱴ ᱦᱚᱲ ᱥᱟᱭᱠᱮᱞ ᱟᱨ ᱤᱞᱮᱠᱴᱨᱚᱱᱤᱠ ᱡᱟᱦᱟᱸ ᱥᱠᱩᱴᱤ ᱢᱮᱱᱟᱜᱼᱟ, ᱚᱱᱟ ᱠᱚ ᱞᱟᱜᱟᱭᱟ᱾ ᱟᱹᱰᱤ ᱰᱷᱮᱨ ᱥᱠᱩᱴᱤ ᱟᱨ ᱟᱹᱰᱤ ᱰᱷᱮᱨ ᱥᱟᱭᱠᱮᱞ ᱯᱮ ᱧᱮᱞ ᱧᱟᱢᱟ ᱱᱚᱣᱟ ᱥᱤᱴᱤ ᱨᱮᱫᱚ᱾ ᱮᱠᱪᱩᱭᱮᱞᱤ ᱵᱟᱹᱭ ᱵᱟᱹᱭ ᱛᱮ ᱛᱟᱲᱟᱢ ᱛᱟᱲᱟᱢ ᱛᱮ ᱤᱧ ᱥᱤᱴᱤ ᱥᱮᱱᱴᱟᱨ ᱵᱷᱤᱛᱤᱨ ᱛᱤᱧ ᱵᱚᱞᱚ ᱟᱠᱟᱱᱟ, ᱚᱞᱢᱳᱥᱴ 2-2.5 ᱠᱤᱞᱳᱢᱤᱴᱟᱨ ᱛᱟᱲᱟᱢ ᱯᱚᱨᱮ᱾ ᱛᱚ ᱱᱚᱣᱟ ᱫᱚ ᱰᱟᱣᱩᱱ ᱴᱟᱣᱩᱱ ᱮᱨᱤᱭᱟ ᱦᱚᱸᱯᱮ ᱞᱟᱹᱭ ᱫᱟᱲᱮᱭᱟᱜᱼᱟ, ᱯᱩᱨᱟᱹ ᱜᱚᱴᱟ ᱯᱟᱲᱟ ᱥᱠᱟᱭ ᱥᱠᱨᱟᱯᱟᱨ ᱧᱮᱞᱚᱜ ᱠᱟᱱᱟ, ᱢᱟᱨᱟᱝ ᱢᱟᱨᱟᱝ ᱵᱤᱞᱰᱤᱝ ᱧᱮᱞᱚᱜ ᱠᱟᱱᱟ᱾ ᱦᱟᱞᱟᱸᱠᱤ ᱟᱵᱚ ᱫᱚ ᱛᱮᱦᱮᱧ ᱫᱚ ᱱᱟᱦᱟᱜ ᱱᱚᱰᱮᱱᱟᱜ ᱢᱟᱨᱮ ᱫᱤᱥᱚᱢ ᱵᱚᱱ ᱧᱮᱞᱟ, ᱱᱚᱣᱟ ᱵᱤᱞᱰᱤᱝ ᱠᱚ ᱵᱮᱱᱟᱣ ᱢᱟᱲᱟᱝ ᱨᱮ ᱪᱮᱫ ᱞᱮᱠᱟ ᱛᱟᱦᱮᱸ ᱞᱮᱱᱟ ᱛᱟᱠᱚ ᱚᱲᱟᱜ ᱫᱩᱣᱟᱹᱨ ᱠᱚ, ᱚᱱᱟ ᱠᱚ᱾ ᱟᱨ ᱱᱚᱣᱟ ᱫᱚ ᱠᱮᱯᱤᱴᱟᱞ ᱥᱤᱴᱤ ᱠᱟᱱᱟ, ᱢᱮᱱᱠᱷᱟᱱ ᱮᱱᱛᱮ ᱨᱮᱦᱚᱸ ᱱᱚᱰᱮ ᱱᱚᱣᱟ ᱠᱷᱚᱱ ᱵᱟᱹᱲᱛᱤ ᱢᱟ ᱤᱧ ᱟᱸᱡᱚᱢ ᱟᱠᱟᱫ ᱠᱤ ᱦᱟᱱᱟ ᱡᱟᱦᱟᱸ ᱵᱤᱡᱤᱝ ᱢᱮᱱᱟᱜᱼᱟ, ᱵᱤᱡᱤᱝ ᱤᱧ ᱢᱮᱱᱮᱫᱼᱟ, ᱥᱟᱝᱜᱷᱟᱭ ᱢᱮᱱᱟᱜᱼᱟ, ᱚᱱᱟ ᱰᱮᱵᱷᱞᱚᱯ ᱢᱮᱱᱟᱜᱼᱟ, ᱢᱟᱱᱮ ᱵᱤᱞᱰᱤᱝ ᱢᱟᱢᱞᱟ ᱨᱮ, ᱢᱟᱱᱮ ᱢᱟᱨᱟᱝ ᱢᱟᱨᱟᱝ ᱵᱤᱞᱰᱤᱝ ᱫᱷᱚᱨᱚ ᱯᱮ ᱧᱮᱞᱟ᱾ ᱛᱚ ᱱᱚᱰᱮ ᱦᱚᱸ ᱟᱹᱰᱤ ᱱᱟᱯᱟᱭ ᱢᱟᱨᱟᱝ ᱢᱟᱨᱟᱝ ᱵᱤᱞᱰᱤᱝ ᱢᱮᱱᱟᱜᱼᱟ᱾ ᱛᱚ ᱥᱟᱝᱜᱷᱟᱭ ᱥᱮᱱ ᱠᱟᱛᱮ ᱚᱱᱟ ᱵᱚᱱ ᱧᱮᱞᱟ ᱱᱟᱦᱟᱜ᱾ ᱛᱚ ᱱᱚᱝᱠᱟ ᱠᱤᱪᱷᱩ ᱟᱨᱟᱣᱩᱱᱰ ᱮᱨᱤᱭᱟ ᱢᱮᱱᱟᱜᱼᱟ, ᱯᱮ ᱧᱮᱞ ᱫᱟᱲᱮᱭᱟᱜ ᱠᱟᱱ ᱱᱚᱝᱠᱟ ᱵᱤᱞᱰᱤᱝ, ᱱᱚᱛᱮ ᱦᱚᱸ ᱥᱠᱟᱭ ᱥᱠᱨᱟᱯᱟᱨ ᱜᱚᱴᱟ ᱯᱟᱲᱟ᱾ ᱛᱚ ᱵᱤᱡᱤᱝ ᱥᱮᱱ ᱠᱟᱛᱮ ᱱᱟᱦᱟᱜ ᱵᱚᱱ ᱧᱮᱞᱟ᱾ ᱛᱮᱦᱮᱧ ᱫᱚ ᱱᱚᱰᱮ ᱫᱚ ᱠᱟᱹᱴᱤᱡ ᱧᱮᱞ ᱧᱚᱜ ᱠᱟᱜ ᱯᱮ, ᱟᱨ ᱫᱮᱞᱟ ᱵᱚᱱ ᱥᱮᱱ ᱞᱮᱱ ᱜᱮᱵᱚᱱ᱾ ᱧᱮᱞ ᱯᱮ, ᱱᱚᱣᱟ ᱯᱟᱥᱴᱟ ᱨᱮ ᱢᱤᱫᱴᱟᱝ ᱚᱲᱟᱜ ᱢᱮᱱᱟᱜᱼᱟ, ᱦᱟᱱᱟ ᱯᱟᱥᱴᱟ ᱨᱮ ᱢᱤᱫᱴᱟᱝ ᱚᱲᱟᱜ ᱢᱮᱱᱟᱜᱼᱟ, ᱛᱟᱞᱟᱨᱮ ᱚᱸᱰᱮ ᱦᱚᱸ ᱚᱲᱟᱜ ᱡᱚᱲᱟᱣ ᱟᱠᱟᱱᱟ, ᱟᱨ ᱞᱟᱛᱟᱨ ᱨᱮᱫᱚ ᱱᱚᱝᱠᱟ ᱫᱚ ᱦᱚᱨ ᱢᱮᱱᱟᱜᱼᱟ᱾ ᱧᱮᱞ ᱯᱮ, ᱥᱮᱱᱚᱜ ᱦᱤᱡᱩᱜ ᱠᱟᱱᱟ ᱠᱚ ᱦᱚᱲ᱾ ᱣᱟᱣ᱾ ᱱᱤᱭᱟᱹ ᱴᱨᱮᱱ ᱨᱮ ᱯᱩᱭᱞᱩ ᱫᱷᱟᱣ ᱤᱧ ᱫᱮᱡᱚᱜ ᱞᱟᱹᱜᱤᱫ, ᱟᱨ ᱩᱱᱟᱹᱜ ᱠᱚᱢᱯᱞᱤᱠᱮᱴᱮᱰ ᱥᱤᱴᱤ ᱠᱟᱱᱟ ᱟᱨ ᱩᱱᱟᱹᱜ ᱠᱚᱢᱯᱞᱤᱠᱮᱴᱮᱰ ᱞᱮᱝᱜᱩᱭᱮᱡᱽ ᱱᱚᱰᱮᱱᱟᱜ ᱮᱠᱪᱩᱭᱮᱞᱤ ᱟᱹᱰᱤ ᱜᱟᱱᱮ ᱯᱨᱚᱵᱞᱮᱢᱮᱜᱼᱟ᱾ ᱴᱨᱟᱱᱥᱞᱮᱴ ᱠᱟᱛᱮ ᱦᱚᱲ ᱥᱚᱢᱡᱷᱟᱹᱣ ᱠᱚᱢ ᱟᱹᱰᱤ ᱜᱟᱱ ᱯᱨᱚᱵᱞᱮᱢ, ᱞᱳᱠᱮᱥᱚᱱ ᱴᱷᱤᱠ ᱥᱮ ᱵᱟᱭ ᱠᱟᱹᱢᱤᱭᱟ, ᱟᱯᱞᱤᱠᱮᱥᱚᱱ, ᱤᱱᱴᱟᱨᱱᱮᱴ, ᱵᱚᱦᱚᱜ ᱠᱷᱟᱨᱟᱯ ᱪᱟᱵᱟᱭᱮᱱᱟ ᱛᱤᱧ᱾ 6 ᱫᱤᱱ ᱦᱩᱭᱮᱱᱟ ᱤᱧ ᱴᱷᱤᱠ ᱥᱮ ᱰᱷᱟᱝ ᱥᱮ ᱵᱟᱹᱧ ᱫᱟᱬᱟ ᱫᱟᱲᱮᱭᱟᱜ ᱠᱟᱱᱟ᱾ ᱛᱚ ᱚᱱᱠᱟ ᱢᱮᱱᱟᱜᱼᱟ᱾ ᱱᱚᱰᱮᱱᱟᱜ ᱢᱮᱴᱨᱳ ᱥᱴᱮᱥᱚᱱ ᱤᱧ ᱫᱮᱠᱷᱟᱣ ᱟᱯᱮ ᱠᱷᱟᱱ, ᱱᱚᱰᱮ ᱫᱚ ᱢᱮᱴᱨᱳ ᱥᱴᱮᱥᱚᱱ ᱢᱮᱱᱟᱜᱼᱟ ᱱᱚᱝᱠᱟ ᱠᱤᱪᱷᱤ᱾ ᱟᱨ ᱱᱚᱰᱮ ᱡᱚᱛᱚ ᱠᱷᱚᱱ ᱢᱮᱴᱨᱳ ᱥᱴᱮᱥᱚᱱ ᱨᱮ ᱵᱮᱥ ᱡᱤᱱᱤᱥ ᱤᱧ ᱧᱮᱞ ᱠᱮᱜᱼᱟ, ᱱᱚᱰᱮ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱡᱟᱦᱟᱸ ᱞᱮᱠᱟ ᱥᱤᱞᱯᱤᱧ ᱠᱚ ᱵᱮᱱᱟᱣ ᱟᱠᱟᱫ, ᱥᱤᱞᱯᱤᱧ ᱢᱟᱱᱮ ᱱᱚᱣᱟ ᱫᱚ ᱜᱮᱴ ᱠᱚ ᱵᱮᱱᱟᱣ ᱟᱠᱟᱫ, ᱢᱮᱴᱨᱳ ᱟᱹᱣᱨᱤ ᱦᱤᱡᱩᱜ ᱵᱷᱳᱨ ᱱᱚᱰᱮ ᱦᱚᱲ ᱵᱷᱤᱛᱤᱨ ᱛᱮ ᱵᱟᱠᱚ ᱵᱚᱞᱚ ᱫᱟᱲᱮᱭᱟᱜᱼᱟ᱾ ᱥᱴᱮᱥᱚᱱ ᱵᱷᱤᱛᱤᱨ ᱨᱮᱜᱮ ᱠᱚ, ᱯᱞᱟᱴᱯᱷᱚᱨᱢ ᱵᱷᱤᱛᱤᱨ ᱨᱮᱜᱮ ᱠᱚ ᱛᱟᱦᱮᱱᱟ᱾ ᱡᱚᱠᱷᱚᱱ ᱜᱮ ᱢᱮᱴᱨᱳ ᱦᱮᱡ ᱠᱟᱛᱮ ᱛᱤᱸᱜᱩᱱᱟ, ᱚᱱᱠᱟ ᱜᱮ ᱵᱚᱞᱚ, ᱱᱚᱣᱟ ᱥᱤᱧ ᱠᱷᱩᱞᱟᱹᱜᱼᱟ, ᱟᱨᱦᱚᱸ ᱥᱤᱧᱚᱜᱼᱟ ᱟᱡ ᱟᱡ ᱛᱮᱜᱮ ᱢᱮᱴᱨᱳ ᱥᱮᱱ ᱯᱚᱨᱮ᱾ ᱡᱟᱦᱟᱸ ᱞᱮᱠᱟ ᱱᱚᱣᱟ ᱢᱮᱴᱨᱳ ᱥᱮᱱ ᱮᱱᱟ, ᱱᱚᱣᱟ ᱫᱚ ᱥᱤᱧ ᱮᱱᱟ, ᱛᱚ ᱛᱟᱠᱤ ᱦᱚᱲ ᱟᱞᱚ ᱦᱟᱱᱟ ᱯᱟᱥᱴᱟ ᱦᱚᱨ ᱛᱮ ᱟᱞᱚ ᱠᱚ ᱧᱩᱨᱩᱜ ᱢᱟ᱾ ᱟᱨ ᱫᱩᱵᱟᱭ ᱨᱮᱦᱚᱸ ᱱᱚᱣᱟ ᱥᱤᱥᱴᱮᱢ ᱤᱧ ᱧᱮᱞ ᱞᱮᱜᱼᱟ, ᱫᱩᱵᱟᱭ ᱨᱮ ᱟᱨ ᱱᱚᱰᱮ ᱦᱚᱸ᱾ ᱫᱩᱵᱟᱭ ᱨᱮᱢᱟ ᱯᱩᱨᱟᱹ ᱮᱥᱮᱫ ᱠᱚ ᱛᱟᱦᱮᱱ ᱪᱚᱴ ᱫᱷᱟᱹᱵᱤᱡ, ᱛᱚ ᱚᱱᱠᱟ ᱢᱮᱱᱟᱜᱼᱟ᱾ ᱛᱚ ᱟᱹᱰᱤ ᱱᱟᱯᱟᱭ ᱥᱤᱥᱴᱮᱢᱮᱴᱤᱠ ᱠᱚ ᱵᱮᱱᱟᱣ ᱟᱠᱟᱫᱼᱟ ᱱᱚᱰᱮ ᱢᱮᱴᱨᱳ ᱨᱮᱭᱟᱜ᱾ ᱟᱨ ᱢᱮᱴᱨᱳ ᱵᱚᱱ ᱥᱟᱵ ᱞᱮᱜᱮ, ᱥᱮᱱᱚᱜ ᱟᱵᱚᱱ, ᱧᱮᱞ ᱤᱧ ᱫᱟᱬᱟ ᱫᱟᱲᱮᱭᱟᱜ ᱠᱟᱹᱱᱟᱹᱧ ᱪᱮ ᱱᱟᱜ ᱵᱟᱝᱟ᱾ ᱱᱚᱝᱠᱟ ᱠᱤᱪᱷᱩ ᱯᱞᱮᱥ ᱢᱮᱱᱟᱜᱼᱟ᱾ ᱛᱮᱦᱮᱧ ᱫᱚ ᱪᱮᱫᱚᱜ ᱠᱟᱹᱱᱟᱹᱧ ᱫᱟᱬᱟᱱ, ᱛᱚ ᱢᱮᱴᱨᱳ ᱦᱮᱡ ᱞᱮᱱ ᱜᱮᱛᱤᱧ᱾ ᱯᱷᱟᱭᱱᱟᱞᱤ ᱦᱩᱛᱚᱝ ᱴᱷᱮᱱᱤᱧ ᱥᱮᱴᱮᱨ ᱟᱠᱟᱱᱟ, ᱡᱟᱦᱟᱸ ᱴᱷᱮᱱ ᱦᱤᱡᱩᱜ ᱠᱟᱛᱷᱟᱧ ᱞᱟᱹᱭᱮᱫ ᱛᱟᱦᱮᱸᱫ ᱟᱹᱰᱤᱜᱟᱱ ᱥᱴᱨᱟᱜᱚᱞ ᱯᱚᱨᱮ ᱢᱮᱴᱨᱳ ᱛᱮ᱾ ᱛᱚ ᱱᱚᱰᱮ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱢᱮᱴᱨᱳ ᱨᱮᱭᱟᱜ ᱮᱠᱡᱤᱴ ᱛᱟᱦᱮᱸ ᱞᱮᱱᱟ᱾ ᱱᱚᱛᱮ ᱨᱮ ᱧᱮᱞᱮᱫᱼᱟ ᱯᱮ, ᱱᱚᱰᱮ ᱥᱴᱟᱨᱵᱚᱠᱥ ᱦᱚᱸ ᱦᱩᱛᱚᱝ ᱨᱮᱭᱟᱜ ᱢᱟᱨᱮ ᱚᱲᱟᱜ ᱰᱤᱡᱟᱭᱤᱱ ᱛᱮᱠᱚ ᱵᱮᱱᱟᱣ ᱟᱠᱟᱫ, ᱵᱟᱴ ᱱᱚᱣᱟ ᱠᱚᱫᱚ ᱱᱟᱣᱟ ᱧᱚᱜ ᱜᱮᱭᱟ, ᱪᱟᱭᱱᱤᱥ ᱚᱲᱟᱜ ᱞᱮᱠᱟ ᱯᱮ ᱧᱮᱞ ᱧᱟᱢᱮᱜᱼᱟ᱾ ᱵᱟᱴ ᱡᱚᱠᱷᱚᱱ ᱱᱚᱣᱟ ᱵᱷᱤᱛᱨᱤ ᱵᱚᱱ ᱥᱮᱱᱚᱜᱼᱟ, ᱱᱚᱣᱟ ᱵᱷᱤᱛᱨᱤ ᱨᱮᱫᱚ ᱢᱟᱨᱮ ᱦᱩᱛᱚᱝ ᱚᱲᱟᱜ ᱱᱟᱦᱟᱜ ᱵᱚᱱ ᱧᱟᱢᱟ, ᱡᱟᱦᱟᱸ ᱞᱮᱠᱟ ᱜᱮ ᱟᱵᱚᱣᱟᱜ ᱢᱟᱨᱮ ᱴᱨᱟᱰᱤᱥᱚᱱᱟᱞ ᱚᱲᱟᱜ ᱢᱮᱱᱟᱜᱼᱟ ᱚᱱᱠᱟ᱾ ᱛᱚ ᱫᱮᱞᱟ ᱵᱚᱱ ᱥᱮᱱ ᱞᱮᱱ ᱜᱮᱵᱚᱱ ᱵᱷᱤᱛᱨᱤ ᱛᱮ᱾ ᱱᱚᱰᱮ ᱱᱮᱪᱟᱨᱟᱞ ᱛᱟᱹᱨᱤᱠᱟ ᱛᱮ ᱱᱚᱰᱮ ᱞᱳᱠᱟᱞ ᱪᱟᱭᱱᱤᱥ ᱟᱭᱤᱥᱠᱨᱤᱢ ᱯᱮ ᱧᱮᱞ ᱫᱟᱲᱮᱭᱟᱜ ᱠᱟᱱᱟ᱾ ᱛᱚ ᱱᱚᱣᱟ ᱜᱮ ᱱᱟᱦᱟᱜ ᱵᱚᱱ ᱡᱚᱢᱟ, ᱴᱨᱟᱭ ᱟᱵᱚᱱ, ᱡᱚᱢ ᱜᱮᱞᱟᱭᱟᱵᱚᱱ᱾ ᱱᱚᱛᱮ ᱨᱮ ᱟᱨᱦᱚᱸ ᱠᱤᱪᱷᱩ ᱜᱟᱱ ᱡᱤᱱᱤᱥ ᱠᱚ ᱟᱹᱠᱷᱨᱤᱧᱮᱫ ᱜᱮᱭᱟ, ᱱᱚᱝᱠᱟ ᱨᱮ ᱫᱚᱠᱟᱱ ᱠᱚ ᱵᱟᱹᱭᱥᱟᱹᱣ ᱟᱠᱟᱫᱼᱟ᱾ ᱛᱚ ᱚᱱᱟ ᱫᱚ ᱪᱮᱫ ᱦᱚᱸ ᱵᱟᱹᱱᱩᱜ ᱟᱹᱱᱤᱡ, ᱥᱩᱡᱤ ᱞᱮᱠᱟ ᱢᱤᱫᱴᱟᱝ ᱡᱤᱱᱤᱥ ᱠᱚ ᱞᱟᱜᱟᱣ ᱠᱟᱜᱼᱟ ᱟᱨ ᱪᱤᱱᱤ, ᱚᱱᱟᱜᱮ᱾ ᱵᱟᱥ, ᱵᱮᱥ ᱜᱮᱭᱟ᱾ ᱨᱮᱸᱜᱮᱡ ᱤᱧ ᱠᱟᱱ ᱛᱟᱦᱮᱸᱫ, ᱡᱚᱢᱟᱹᱧ ᱟᱫᱚ᱾ ᱛᱚ ᱱᱚᱰᱮ ᱟᱨᱟᱣᱩᱱᱰ ᱮᱨᱤᱭᱟᱧ ᱦᱮᱡ ᱮᱱᱟ, ᱱᱚᱰᱮ ᱫᱟᱬᱟᱱ ᱠᱟᱱ ᱛᱟᱦᱮᱱᱤᱧ᱾ ᱛᱚ ᱮᱱᱴᱨᱟᱱᱥ, ᱳᱠᱮ, ᱥᱚᱨᱤ, ᱱᱚᱰᱮ ᱮᱱᱴᱨᱟᱱᱥ ᱯᱮ ᱧᱮᱞ ᱫᱟᱲᱮᱭᱟᱜᱼᱟ, ᱱᱚᱛᱮ ᱠᱷᱚᱱᱤᱧ ᱮᱱᱴᱨᱤ ᱠᱮᱜᱼᱟ᱾ ᱱᱚᱰᱮ ᱛᱤᱱᱟᱹᱜ ᱰᱷᱮᱨ ᱦᱚᱲ ᱮᱠᱪᱩᱭᱮᱞᱤ ᱠᱚ ᱦᱮᱡ ᱟᱠᱟᱱᱟ᱾ ᱛᱚ ᱱᱚᱛᱮ ᱨᱮᱦᱚᱸ ᱟᱹᱰᱤ ᱜᱟᱱ ᱦᱚᱲ ᱠᱚ ᱫᱟᱬᱟᱱ ᱠᱟᱱᱟ᱾ ᱱᱚᱛᱮ ᱱᱟᱦᱟᱜ ᱢᱟᱲᱟᱝ ᱥᱮᱫ ᱵᱚᱱ ᱥᱮᱱᱚᱜᱼᱟ, ᱠᱤᱪᱷᱩ ᱜᱟᱱ ᱦᱚᱲ ᱱᱚᱰᱮ ᱠᱚ ᱯᱷᱳᱴᱳᱜ ᱠᱟᱱᱟ᱾ ᱟᱨ ᱱᱚᱛᱮ ᱨᱮ ᱧᱮᱞ ᱯᱮ, ᱮᱠᱪᱩᱭᱮᱞᱤ ᱵᱳᱴᱤᱝ ᱮᱜᱼᱟ ᱠᱚ ᱠᱤᱪᱷᱩ ᱜᱟᱱ ᱦᱚᱲ᱾ ᱱᱚᱛᱮ ᱨᱮ ᱵᱳᱴᱤᱝ ᱯᱞᱮᱥ ᱦᱚᱸ ᱢᱮᱱᱟᱜᱼᱟ ᱟᱨ ᱦᱟᱱᱛᱮ ᱦᱚᱸ ᱢᱮᱱᱟᱜᱼᱟ ᱠᱤᱪᱷᱩ ᱜᱟᱱ, ᱯᱩᱨᱟᱹ ᱱᱚᱰᱮ ᱨᱤᱵᱷᱟᱨ ᱢᱮᱱᱟᱜᱼᱟ᱾ ᱛᱚ ᱜᱚᱴᱟ ᱱᱟᱦᱟᱜ ᱱᱚᱰᱮ ᱵᱚᱱ ᱫᱟᱬᱟᱱᱟ ᱱᱟᱦᱟᱜ, ᱢᱟᱨᱮ ᱟᱹᱛᱩ ᱵᱷᱤᱛᱟᱹᱨ ᱨᱮ ᱱᱟᱦᱟᱜ ᱵᱚᱱ ᱥᱮᱱᱚᱜᱼᱟ᱾ ᱜᱤᱫᱽᱨᱟᱹ ᱯᱮ ᱧᱮᱞᱮ ᱠᱟᱱᱟ, ᱱᱩᱭ ᱢᱚᱥᱞᱟᱭ ᱨᱤᱫᱮᱜᱼᱟ᱾ ᱛᱚ ᱮᱠᱪᱩᱭᱮᱞᱤ ᱟᱯᱮ ᱯᱮ ᱵᱷᱟᱹᱵᱤᱭᱟ ᱱᱩᱭ ᱫᱚ ᱥᱟᱹᱨᱤ ᱜᱤᱫᱽᱨᱟᱹ ᱠᱟᱱᱟᱭ, ᱢᱮᱱᱠᱷᱟᱱ ᱱᱩᱭ ᱫᱚ ᱥᱟᱹᱨᱤ ᱫᱚ ᱵᱟᱝ ᱠᱟᱱᱟ᱾ ᱮᱠᱪᱩᱭᱮᱞᱤ ᱱᱩᱭ ᱫᱚ ᱵᱮᱱᱟᱣ ᱟᱠᱟᱫᱮᱭᱟ ᱠᱚ ᱢᱮᱥᱤᱱ ᱨᱮᱭᱟᱜ, ᱨᱳᱵᱳᱴᱤᱠ ᱮᱠᱪᱩᱭᱮᱞᱤ ᱢᱚᱥᱞᱟ ᱨᱤᱫᱮᱜᱼᱟ, ᱨᱳᱵᱳᱴᱤᱠ ᱜᱤᱫᱽᱨᱟᱹ ᱠᱟᱱᱟᱭ ᱱᱩᱭ ᱫᱚ᱾ ᱟᱨ ᱪᱮᱫ ᱞᱮᱠᱟ ᱠᱚ ᱵᱮᱱᱟᱣ ᱟᱠᱟᱫᱮᱭᱟ ᱧᱮᱞᱮ ᱯᱮ ᱵᱷᱟᱭ, ᱦᱟᱸᱰᱮ ᱢᱟᱨᱟᱝ ᱦᱚᱲᱮ ᱨᱤᱫᱮᱜᱼᱟ ᱱᱚᱰᱮ, ᱟᱨ ᱱᱩᱭ ᱱᱚᱰᱮᱭ ᱨᱤᱫᱮᱜᱼᱟ᱾ ᱮ ᱵᱷᱟᱭ, ᱠᱟᱹᱴᱤᱡ ᱪᱩᱞᱩᱝ ᱦᱚᱸ ᱵᱟᱭ ᱴᱷᱤᱠᱟᱹᱜ ᱠᱟᱱᱟ᱾ ᱤᱧ ᱢᱟ ᱥᱚ ᱠᱤᱱᱟᱹᱧ ᱠᱤ ᱱᱩᱭ ᱫᱚ ᱥᱟᱹᱨᱤ ᱜᱤᱫᱽᱨᱟᱹ ᱠᱟᱱᱟᱭ ᱥᱮ ᱮᱲᱮ ᱜᱤᱫᱽᱨᱟᱹ ᱠᱟᱱᱟᱭ᱾ ᱮ ᱵᱷᱟᱭ ᱨᱮ᱾ ᱮᱠᱪᱩᱭᱮᱞᱤ ᱪᱟᱭᱱᱟ ᱨᱮᱭᱟᱜ ᱦᱤᱥᱴᱨᱤ ᱟᱹᱰᱤ ᱠᱚᱢᱯᱞᱤᱠᱮᱴᱮᱰ ᱜᱮᱭᱟ᱾ ᱱᱚᱰᱮ 13 different different kind of dynasty ᱠᱚ ᱨᱟᱡᱽ ᱞᱮᱜᱼᱟ, ᱡᱟᱦᱟᱸ ᱫᱚ ᱮᱠᱪᱩᱭᱮᱞᱤ ᱨᱟᱡᱟ ᱦᱚᱸᱯᱮ ᱢᱮᱱ ᱫᱟᱲᱮᱭᱟᱜᱼᱟ᱾ ᱛᱚ ᱩᱱᱠᱩ 13 ᱡᱟᱦᱟᱸ ᱰᱟᱭᱱᱮᱥᱴᱤ ᱠᱚ ᱛᱟᱦᱮᱸ ᱞᱮᱱᱟ, ᱩᱱᱠᱩ 4000 ᱥᱟᱞ ᱫᱷᱟᱹᱵᱤᱡ ᱠᱚ ᱨᱟᱡᱽ᱾ ᱥᱟᱞ ᱨᱮᱭᱟᱜ ᱫᱷᱚᱨᱚ 2000 ᱵᱚᱪᱷᱚᱨ ᱯᱮ ᱧᱮᱞᱟ, 2000 ᱵᱚᱪᱷᱚᱨ ᱞᱟᱦᱟ ᱯᱮ ᱧᱮᱞᱟ, ᱛᱚ ᱚᱱᱟ ᱫᱚᱠᱚ ᱢᱮᱛᱟᱜᱼᱟ ᱮᱱᱥᱤᱭᱮᱱᱴ ᱪᱟᱭᱱᱟ᱾ ᱟᱨ ᱡᱟᱦᱟᱸ ᱚᱱᱟ 4000 ᱥᱟᱞ ᱵᱷᱤᱛᱤᱨ ᱨᱮ 2000 ᱥᱟᱞ ᱡᱟᱦᱟᱸ ᱢᱟᱲᱟᱝ ᱛᱟᱦᱮᱸ ᱞᱮᱱᱟ, ᱚᱱᱟ ᱫᱚᱠᱚ ᱢᱮᱛᱟᱜ ᱛᱟᱦᱮᱸᱫ ᱮᱱᱥᱤᱭᱮᱱᱴ ᱪᱟᱭᱱᱟ, ᱟᱨ ᱡᱟᱦᱟᱸ ᱚᱱᱟ ᱯᱚᱨᱮ ᱦᱮᱡ ᱮᱱᱟ, ᱚᱱᱟ ᱫᱚ ᱤᱢᱯᱮᱨᱤᱭᱟᱞ ᱪᱟᱭᱱᱟ ᱠᱚ ᱢᱮᱛᱟᱜᱼᱟ᱾ ᱛᱚ ᱛᱟᱨᱯᱚᱨᱮ ᱞᱟᱥᱴ ᱡᱟᱦᱟᱸ ᱰᱟᱭᱱᱮᱥᱴᱤ ᱜᱮ ᱛᱟᱦᱮᱸ ᱞᱮᱱᱟ, ᱩᱱᱤᱭᱟᱜ ᱧᱩᱛᱩᱢ ᱫᱚ ᱛᱟᱦᱮᱸ ᱞᱮᱱᱟ ᱮᱠᱪᱩᱭᱮᱞᱤ ᱪᱤᱱ ᱰᱟᱭᱱᱮᱥᱴᱤ᱾ ᱛᱚ ᱩᱱᱤ ᱦᱮᱡ ᱯᱚᱨᱮ ᱮᱠᱪᱩᱭᱮᱞᱤ ᱱᱚᱰᱮ ᱰᱮᱵᱷᱞᱚᱯᱢᱮᱱᱴ ᱥᱴᱟᱨᱴ ᱮᱱᱟ᱾ ᱛᱟᱨᱯᱚᱨᱮ ᱠᱷᱚᱱ ᱟᱹᱰᱤ, ᱱᱤᱛᱚᱝ ᱢᱟᱯᱮ ᱵᱟᱲᱟᱭᱟ, second most populated country actually China ᱢᱮᱱᱟᱜᱼᱟ, ᱥᱮᱠᱮᱱᱰ ᱱᱚᱢᱵᱚᱨ ᱤᱠᱳᱱᱚᱢᱤ ᱨᱮ ᱢᱮᱱᱟᱜᱼᱟ᱾ ᱟᱨ ᱡᱩᱫᱤ, ᱦᱳᱭ, ᱥᱮᱠᱮᱱᱰ ᱱᱚᱢᱵᱚᱨ ᱤᱠᱳᱱᱚᱢᱤ ᱨᱮ ᱢᱮᱱᱟᱜᱼᱟ᱾ ᱟᱨ ᱫᱷᱚᱨᱚ ᱤᱞᱮᱠᱴᱨᱚᱱᱤᱠ ᱟᱭᱴᱮᱢ ᱯᱮ ᱧᱮᱞᱟ, ᱡᱚᱛᱚ ᱡᱤᱱᱤᱥ ᱨᱮᱜᱮ ᱟᱠᱚᱣᱟᱜ ᱮᱠᱪᱩᱭᱮᱞᱤ ᱰᱮᱵᱷᱞᱚᱯᱢᱮᱱᱴ ᱟᱹᱰᱤ, ᱜᱨᱳᱛᱷ ᱟᱹᱰᱤ, 40 ᱥᱟᱞ ᱵᱷᱤᱛᱤᱨ ᱟᱹᱰᱤ ᱥᱯᱤᱰᱞᱤ ᱦᱩᱭᱩᱜ ᱠᱟᱱᱟ᱾ ᱤᱠᱳᱱᱚᱢᱤ ᱦᱚᱸ ᱵᱮᱥ ᱠᱚ ᱵᱮᱱᱟᱣ ᱟᱠᱟᱫᱼᱟ᱾ ᱟᱨ ᱴᱮᱠᱱᱳᱞᱚᱡᱤ ᱨᱮᱢᱟ ᱟᱞᱚᱯᱮ ᱢᱮᱱᱟ ᱵᱷᱟᱹᱭ, ᱱᱩᱠᱩᱣᱟᱜ ᱫᱤᱥᱚᱢ ᱪᱮᱫ ᱪᱮᱫ ᱡᱤᱱᱤᱥ ᱱᱚᱰᱮ ᱵᱟᱠᱚ ᱵᱮᱱᱟᱣᱮᱫᱼᱟ, ᱡᱚᱛᱚᱣᱟᱜ ᱠᱚ ᱵᱮᱱᱟᱣᱮᱫᱼᱟ ᱱᱚᱰᱮ᱾ ᱟᱨ ᱡᱚᱛᱚ ᱱᱚᱰᱮᱱᱟᱜ ᱠᱟᱱᱴᱨᱤ ᱨᱮᱭᱟᱜ ᱡᱤᱱᱤᱥ ᱚᱞᱢᱳᱥᱴ ᱟᱵᱚ ᱵᱚᱱ ᱤᱭᱩᱡᱽ ᱜᱮᱭᱟ ᱜᱚᱴᱟ ᱫᱤᱥᱚᱢ ᱨᱮ᱾ ᱛᱚ ᱟᱨᱦᱚᱸ ᱯᱷᱟᱥᱴ ᱱᱤᱛᱚᱜ ᱱᱟᱦᱟᱜ ᱠᱚ ᱜᱨᱳᱭᱮᱫᱼᱟ᱾ ᱛᱚ ᱚᱱᱟ ᱛᱟᱞᱟᱨᱮ ᱢᱚᱦᱟᱢᱟᱨᱤ ᱢᱟ ᱦᱮᱡ ᱞᱮᱱ ᱜᱮᱭᱟ, ᱵᱟᱝᱠᱷᱟᱱ ᱟᱨᱦᱚᱸ ᱚᱠᱟ ᱥᱮᱫ ᱠᱚ ᱥᱮᱴᱮᱨ ᱠᱚᱜᱼᱟ ᱱᱩᱠᱩ ᱫᱚ᱾ ᱛᱚ ᱟᱹᱰᱤ ᱤᱱᱴᱟᱨᱮᱥᱴᱤᱝ ᱱᱚᱰᱮ ᱤᱭᱟᱹ ᱛᱟᱦᱮᱸ ᱞᱮᱱᱟ᱾ ᱛᱚ ᱱᱚᱰᱮ ᱚᱱᱟ ᱠᱷᱟᱹᱛᱤᱨ ᱤᱧ ᱦᱮᱡ ᱠᱮᱜᱼᱟ, ᱩᱭᱦᱟᱹᱨ ᱠᱮᱜᱼᱟᱹᱧ ᱠᱤ ᱱᱚᱰᱮ ᱠᱷᱚᱱ ᱢᱟᱲᱟᱝ ᱜᱮ ᱵᱷᱤᱰᱤᱭᱳ ᱮᱦᱚᱵ ᱦᱩᱭᱩᱜᱼᱟ ᱠᱤ ᱢᱟᱨᱮ ᱪᱟᱭᱱᱟ ᱪᱮᱫ ᱞᱮᱠᱟ ᱛᱟᱦᱮᱸ ᱞᱮᱱᱟ, ᱮᱱᱥᱤᱭᱮᱱᱴ ᱪᱟᱭᱱᱟ, ᱛᱟᱨᱯᱚᱨᱮ ᱤᱢᱯᱮᱨᱤᱭᱟᱞ ᱪᱟᱭᱱᱟ ᱥᱮᱫ ᱵᱚᱱ ᱥᱮᱱᱚᱜᱼᱟ᱾ ᱛᱚ ᱱᱚᱰᱮ ᱥᱟᱢᱟᱝ ᱥᱮᱫ ᱤᱧ ᱛᱟᱲᱟᱢ ᱤᱫᱤᱭᱮᱫᱼᱟ, ᱱᱚᱰᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱡᱟᱭᱜᱟ ᱢᱮᱱᱟᱜᱼᱟ᱾ ᱱᱚᱰᱮ ᱟᱯᱮ ᱯᱮ ᱧᱮᱞ ᱫᱟᱲᱮᱭᱟᱜ ᱠᱟᱱᱟ, ᱱᱚᱰᱮ ᱰᱟᱥᱴᱵᱤᱱ ᱵᱷᱮᱜᱟᱨ ᱵᱷᱮᱜᱟᱨ ᱠᱚ ᱵᱮᱱᱟᱣ ᱟᱠᱟᱫᱼᱟ᱾ ᱱᱚᱣᱟ ᱦᱚᱸ ᱚᱴᱳᱢᱮᱴᱤᱠ ᱥᱤᱥᱴᱮᱢ ᱢᱮᱱᱟᱜᱼᱟ᱾ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱞᱟᱭᱤᱴ ᱡᱩᱞ ᱟᱠᱟᱱᱟ, ᱱᱚᱰᱮ ᱥᱩᱭᱤᱪ ᱚᱛᱟ ᱞᱮᱠᱷᱟᱱ ᱤᱭᱟᱹᱜᱼᱟ᱾ ᱛᱚ ᱰᱟᱥᱴᱵᱤᱱ ᱢᱟᱢᱞᱟ ᱨᱮᱦᱚᱸ ᱟᱹᱰᱤ ᱢᱟᱲᱟᱝ ᱨᱮ ᱢᱮᱱᱟᱜ ᱠᱚᱣᱟ, ᱰᱤᱯᱷᱟᱨᱮᱱᱴ ᱠᱟᱭᱤᱱᱰ ᱚᱯᱷ ᱡᱤᱱᱤᱥ ᱢᱮᱱᱟᱜᱼᱟ᱾ ᱟᱨ ᱱᱚᱛᱮ ᱨᱮ ᱱᱚᱝᱠᱟ ᱜᱟᱹᱞᱤ ᱢᱮᱱᱟᱜᱼᱟ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱢᱤᱫᱴᱟᱝ ᱵᱚᱠᱥ ᱠᱚ ᱵᱮᱱᱟᱣ ᱟᱠᱟᱫᱼᱟ, ᱡᱟᱦᱟᱸ ᱴᱷᱮᱱ ᱫᱚ ᱮᱠᱪᱩᱭᱮᱞᱤ ᱟᱯᱮ ᱢᱟᱨᱮ ᱡᱚᱛᱟ ᱞᱩᱜᱽᱲᱤ ᱠᱚᱯᱮ ᱜᱤᱰᱤ ᱫᱟᱲᱮᱭᱟᱜᱼᱟ, ᱳᱞᱰ ᱠᱞᱚᱛᱷ ᱰᱮᱞᱤᱵᱷᱟᱨᱤ ᱯᱚᱭᱮᱱᱴ᱾ ᱛᱚ ᱱᱚᱰᱮ ᱯᱮ ᱫᱚᱦᱚ ᱠᱟᱜ ᱠᱷᱟᱱ ᱯᱟᱞᱮᱫ ᱚᱠᱚᱭ ᱪᱚ ᱤᱫᱤ ᱠᱟᱛᱮ ᱟᱨᱦᱚᱸ ᱠᱚ ᱮᱢᱟ ᱟᱠᱚᱣᱟ ᱨᱮᱸᱜᱮᱡ ᱦᱚᱲ ᱠᱚ, ᱚᱱᱠᱟ ᱱᱚᱰᱮ ᱢᱮᱱᱟᱜᱼᱟ᱾ ᱚᱱᱟᱛᱮ ᱠᱤᱪᱷᱩ ᱮᱨᱤᱭᱟᱧ ᱦᱮᱡ ᱟᱠᱟᱱᱟ, ᱱᱚᱛᱮ ᱢᱤᱫᱴᱟᱝ ᱴᱨᱟᱯᱷᱤᱠ ᱱᱚᱰᱮ ᱢᱮᱱᱟᱜᱼᱟ᱾ ᱟᱨ ᱱᱚᱰᱮ ᱧᱮᱞ ᱯᱮ, ᱟᱹᱰᱤ ᱪᱮᱦᱨᱟ ᱢᱤᱫᱴᱟᱝ ᱵᱤᱞᱰᱤᱝ ᱢᱮᱱᱟᱜᱼᱟ, ᱚᱱᱟ ᱞᱟᱛᱟᱨ ᱨᱮ ᱮᱠᱪᱩᱭᱮᱞᱤ ᱟᱹᱰᱤ ᱜᱟᱱ ᱦᱚᱲ ᱯᱷᱳᱴᱳ ᱥᱩᱴ ᱠᱚ ᱠᱚᱨᱟᱣᱮᱫᱼᱟ᱾ ᱟᱨ ᱱᱚᱛᱮ ᱨᱮᱦᱚᱸ ᱧᱮᱞ ᱠᱚᱯᱮ, ᱟᱨ ᱟᱹᱰᱤ ᱜᱟᱱ ᱦᱚᱲ ᱡᱟᱦᱟᱸ ᱞᱮᱠᱟ ᱵᱷᱤᱰᱤᱭᱳ ᱮᱦᱚᱵ ᱨᱤᱧ ᱞᱟᱹᱭ ᱞᱮᱜᱼᱟ, ᱥᱟᱭᱠᱮᱞ ᱛᱮᱠᱚ ᱫᱟᱬᱟᱱᱟ, ᱧᱮᱞ ᱫᱟᱲᱮᱭᱟᱜ ᱠᱟᱱᱟ ᱯᱮ ᱱᱚᱰᱮ ᱛᱤᱱᱟᱹᱜ ᱯᱚ ᱥᱟᱭᱠᱮᱞ ᱠᱚ ᱤᱭᱩᱡᱽ ᱮᱜᱼᱟ᱾ ᱛᱚ ᱱᱚᱝᱠᱟ ᱠᱤᱪᱷᱩ ᱯᱞᱮᱥ ᱢᱮᱱᱟᱜᱼᱟ, ᱡᱚᱛᱚ ᱦᱚᱲ ᱱᱚᱰᱮ ᱠᱚ ᱯᱷᱳᱴᱳ ᱥᱩᱴ ᱮᱜᱼᱟ ᱠᱚ᱾ ᱟᱨ ᱟᱹᱰᱤ ᱰᱨᱤᱢ ᱛᱟᱦᱮᱸ ᱞᱮᱱᱟ ᱠᱤ ᱱᱚᱝᱠᱟᱱᱟᱜ ᱡᱟᱭᱜᱟᱧ ᱦᱤᱡᱩᱜ ᱢᱟ, ᱱᱚᱝᱠᱟ ᱪᱟᱭᱱᱟ ᱨᱮᱱ ᱦᱚᱲᱤᱧ ᱧᱮᱞ ᱠᱚᱢᱟ, ᱱᱚᱝᱠᱟᱱᱟᱜ ᱟᱨᱟᱜ ᱟᱨᱟᱜ ᱚᱲᱟᱜ ᱤᱧ ᱧᱮᱞ ᱢᱟ᱾ ᱟᱨ ᱛᱮᱦᱮᱧ ᱚᱱᱟ ᱯᱩᱨᱟᱹᱣ ᱮᱱᱟ᱾ ᱟᱹᱰᱤ ᱜᱟᱱ ᱦᱚᱲ ᱱᱚᱰᱮ ᱯᱷᱳᱴᱳ ᱥᱩᱴ ᱵᱟᱠᱷᱨᱟ ᱠᱚ ᱦᱮᱡ ᱟᱠᱟᱱᱟ, ᱯᱷᱳᱴᱳ ᱠᱚ ᱥᱩᱴ ᱮᱜᱼᱟ᱾ ᱣᱟᱣ! ᱛᱚ ᱱᱚᱣᱟ ᱫᱚ ᱪᱟᱭᱱᱟ ᱨᱮᱭᱟᱜ ᱴᱨᱟᱰᱤᱥᱚᱱᱟᱞ ᱠᱚᱥᱴᱤᱭᱩᱢ ᱠᱟᱱᱟ, ᱱᱩᱠᱩ ᱯᱷᱳᱴᱳ ᱥᱩᱴ ᱵᱟᱠᱷᱨᱟ ᱠᱚ ᱦᱮᱡ ᱞᱮᱱᱟ ᱯᱟᱞᱮᱫ᱾ ᱟᱨ ᱱᱚᱝᱠᱟ ᱢᱟᱲᱟᱝ ᱫᱚ ᱪᱟᱭᱱᱟ ᱦᱚᱲ ᱱᱚᱝᱠᱟ ᱴᱨᱟᱰᱤᱥᱚᱱᱟᱞ ᱠᱚᱥᱴᱤᱭᱩᱢ ᱠᱚ ᱦᱚᱨᱚᱜ ᱛᱟᱦᱮᱸᱫ ᱟᱨ ᱟᱹᱰᱤ ᱪᱚᱨᱚᱠ ᱠᱤᱱ ᱧᱮᱞᱚᱜ ᱠᱟᱱᱟ᱾ You are very beautiful and nice. This is the China traditional costume? Yeah, like different dynasty. Dynasty. What's the name this costume? I have no idea actually, but you can Sichuan. Yeah. Okay, okay. ᱛᱚ ᱱᱚᱣᱟ ᱰᱤᱯᱷᱟᱨᱮᱱᱴ ᱰᱟᱭᱱᱮᱥᱴᱤ ᱡᱟᱦᱟᱸ ᱞᱮᱠᱟ ᱠᱚ ᱨᱟᱡᱽ ᱞᱮᱜᱼᱟ, ᱚᱱᱠᱟ ᱰᱤᱯᱷᱟᱨᱮᱱᱴ ᱰᱟᱭᱱᱮᱥᱴᱤ ᱨᱮᱭᱟᱜ ᱰᱤᱯᱷᱟᱨᱮᱱᱴ ᱴᱨᱟᱰᱤᱥᱚᱱᱟᱞ ᱠᱚᱥᱴᱤᱭᱩᱢ ᱢᱮᱱᱟᱜᱼᱟ᱾ ᱛᱚ ᱚᱱᱟᱜᱮ ᱱᱚᱣᱟ ᱢᱮᱱᱟᱜᱼᱟ᱾ So, ni hao. How to say sasa? Sasa. It means hello. No, ni hao means? Hello. Thank you. How to say thank you? Oh, thank you. 谢谢。 谢谢。谢谢。谢谢 କହିଲେ thank you. So, ବହୁତ ବହୁତ ଧନ୍ୟବାଦ। In my language, ଧନ୍ୟବାଦ। ନମସ୍କାର। Bye bye. Bye bye. Bye bye, bye bye. ᱡᱟᱦᱟᱸ ᱞᱮᱠᱟ ᱴᱨᱟᱰᱤᱥᱚᱱᱟᱞ ᱠᱚᱥᱴᱤᱭᱩᱢ ᱯᱮ ᱧᱮᱞ ᱞᱮᱜᱼᱟ, ᱰᱤᱯᱷᱟᱨᱮᱱᱴ ᱰᱟᱭᱱᱮᱥᱴᱤ ᱮᱠᱪᱩᱭᱮᱞᱤ ᱠᱚ ᱨᱟᱡᱽ ᱞᱮᱜᱼᱟ ᱱᱚᱰᱮ᱾ ᱛᱚ ᱩᱱᱠᱩ ᱵᱷᱤᱛᱤᱨ ᱨᱮ 13ᱴᱤ ᱡᱟᱦᱟᱸ ᱞᱮᱠᱟᱧ ᱞᱟᱹᱭ ᱞᱮᱜᱼᱟ, ᱩᱱᱠᱩ ᱵᱷᱤᱛᱤᱨ ᱨᱮ ᱢᱤᱫᱴᱟᱝ ᱰᱟᱭᱱᱮᱥᱴᱤᱭᱟᱜ ᱱᱚᱣᱟ ᱫᱚ ᱴᱨᱟᱰᱤᱥᱚᱱᱟᱞ ᱠᱚᱥᱴᱤᱭᱩᱢ ᱠᱚ ᱦᱚᱨᱚᱜ ᱞᱮᱜᱼᱟ᱾ ᱳᱠᱮ᱾ You know English? No, no, no. No English? I can't, I can't. I can't. You know English? I can't, I can't, I can't. Yeah, yeah. 直播呢。 Yeah. What is your name? My name is Yu Yuan. Yuan. Okay. Yuan. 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 Yeah. Your name is Iye. This is the China flag. Yeah, yeah. ଭାଇ, ଏ Friends. Your friend? Best friend. Yes. ତମ ସାଙ୍ଗମାନେ? ଓକେ, ସାଙ୍ଗ। ଇଏ ବି ପଳେଇ ଆଇଲା। ତ ନଡେ କିଛି ଗାନ କୁଳି ମେନା। What is your name? What's your name? 芊芊。 芊芊。And you? 菲菲。 My name is Yang Ge. Yu Yuan. ତ ଛେ ଛେ, and your? 婷婷。婷婷。 ଖିଲଖିଆ, ଛେ ଛେ, ଫେ ଫେ। ᱤᱧᱟᱹᱜ ᱧᱩᱛᱩᱢ ᱫᱚ ᱠᱷᱮ ᱠᱷᱮ᱾ ᱠᱷᱮ ᱠᱷᱮ᱾ ᱪᱷᱮᱝ ᱪᱷᱮᱝ᱾ 我叫什么？菲菲。 ᱯᱷᱮ ᱯᱷᱮ᱾ Luya. Luya. So much. ଭାଇ, ଏମାନେ Bye bye. Bye bye. Bye bye, bye bye. Bye bye. ᱱᱚᱰᱮ ᱜᱟᱱ ᱠᱤᱪᱷᱤ ᱜᱟᱱ ᱠᱩᱲᱤ ᱠᱚ ᱛᱟᱦᱮᱸ ᱞᱮᱱᱟ, ᱡᱟᱦᱟᱸᱭ ᱫᱚ ᱮᱠᱪᱩᱭᱮᱞᱤ ᱧᱩᱛᱩᱢ ᱠᱚ ᱞᱟᱹᱭ ᱠᱮᱜᱼᱟ, ᱧᱩᱛᱩᱢᱤᱧ ᱦᱤᱲᱤᱧ ᱠᱮᱜᱼᱟ ᱛᱟᱠᱚ᱾ ᱪᱷᱟ ᱪᱷᱟ, ᱪᱷᱤ ᱪᱷᱤ, ᱡᱚᱛᱚ ᱧᱩᱛᱩᱢ ᱛᱟᱠᱚ ᱛᱟᱦᱮᱸ ᱞᱮᱱᱟ᱾ ᱵᱟᱴ ᱟᱹᱰᱤ ᱱᱟᱯᱟᱭ᱾ ᱮᱠᱪᱩᱭᱮᱞᱤ ᱫᱤᱣᱟᱨ ᱨᱮ ᱪᱮᱫ ᱢᱮᱱᱟᱜᱼᱟ ᱤᱧ ᱫᱚ ᱵᱟᱹᱧ ᱵᱟᱲᱟᱭᱟ, ᱢᱮᱱᱠᱷᱟᱱ ᱱᱚᱰᱮ ᱟᱹᱰᱤ ᱜᱟᱱ ᱦᱚᱲ ᱯᱷᱳᱴᱳ ᱠᱚ ᱨᱟᱠᱟᱵ ᱠᱟᱱᱟ ᱱᱚᱣᱟ ᱫᱤᱣᱟᱨ ᱥᱟᱞᱟᱜ᱾ ᱛᱚ ᱢᱮᱵᱤ ᱪᱮᱫ ᱦᱤᱥᱴᱨᱤᱠᱟᱞ ᱯᱞᱮᱥ ᱯᱟᱞᱮᱱ ᱢᱮᱱᱟᱜᱼᱟ, ᱚᱱᱟ ᱠᱷᱟᱹᱛᱤᱨ᱾ ᱛᱚ ᱱᱚᱰᱮ ᱧᱮᱞ ᱠᱚᱯᱮ ᱛᱤᱱᱟᱹᱜ ᱰᱷᱮᱨ ᱦᱚᱲ ᱢᱮᱱᱟᱜ ᱠᱚᱣᱟ᱾ ᱪᱟᱭᱱᱟ ᱨᱮᱭᱟᱜ ᱨᱤᱠᱥᱟ ᱯᱮ ᱧᱮᱞ ᱫᱟᱲᱮᱭᱟᱜ ᱠᱟᱱᱟ, ᱡᱟᱦᱟᱸ ᱞᱮᱠᱟ ᱢᱟᱨᱮ ᱨᱤᱠᱥᱟ ᱛᱟᱦᱮᱸ ᱞᱮᱱᱟ, ᱱᱚᱣᱟ ᱨᱤᱠᱥᱟ ᱛᱮᱜᱮ ᱠᱚ ᱫᱟᱬᱟᱱ ᱛᱟᱦᱮᱸᱫ᱾ ᱛᱚ ᱱᱚᱝᱠᱟ ᱠᱤᱪᱷᱩ ᱢᱮᱱᱟᱜᱼᱟ᱾ ᱛᱚ ᱟᱨ ᱱᱚᱛᱮ ᱨᱮᱦᱚᱸ ᱠᱤᱪᱷᱩ ᱜᱟᱱ ᱢᱟᱨᱮ ᱚᱲᱟᱜ ᱢᱮᱱᱟᱜᱼᱟ᱾ ᱛᱚ ᱰᱷᱟᱠᱟ ᱞᱮᱠᱟ ᱢᱟᱨᱮ ᱨᱤᱠᱥᱟ ᱢᱮᱱᱟᱜᱼᱟ ᱱᱚᱰᱮ᱾ ᱣᱟᱣ᱾ ᱛᱚ ᱱᱤᱛᱚᱝ ᱫᱚ ᱟᱵᱚ ᱪᱟᱭᱱᱟ ᱨᱮᱭᱟᱜ ᱮᱱᱥᱮᱱᱴ ᱪᱟᱭᱱᱟ ᱚᱲᱟᱜ ᱵᱚᱱ ᱧᱮᱞ ᱵᱚᱱ ᱦᱮᱡ ᱟᱠᱟᱱᱟ᱾ ᱟᱨ ᱱᱤᱭᱟᱹ ᱦᱮᱞᱳ᱾ ᱦᱮᱞᱳ᱾ ᱛᱚ ᱱᱚᱰᱮ ᱵᱚᱱ ᱫᱟᱬᱟᱱ ᱠᱟᱱᱟ, ᱧᱮᱞᱮᱫᱼᱟ ᱯᱮ ᱱᱚᱣᱟ ᱫᱚ ᱢᱟᱨᱮ ᱚᱲᱟᱜ ᱫᱚ ᱱᱚᱝᱠᱟ ᱱᱚᱝᱠᱟ ᱜᱟᱹᱞᱤ ᱨᱮᱠᱚ ᱵᱮᱱᱟᱣ ᱛᱟᱦᱮᱸᱫ᱾ ᱛᱚ ᱱᱚᱝᱠᱟ ᱠᱤᱪᱷᱩ ᱡᱟᱭᱜᱟ ᱢᱮᱱᱟᱜᱼᱟ᱾ ᱛᱚ ᱟᱹᱰᱤ ᱤᱱᱴᱟᱨᱮᱥᱴᱤᱝ ᱜᱮᱭᱟ᱾ ᱱᱚᱣᱟ ᱫᱚ ᱮᱠᱪᱩᱭᱮᱞᱤ ᱢᱟᱨᱮ ᱮᱱᱥᱮᱱᱴ ᱪᱟᱭᱱᱟ ᱨᱮᱭᱟᱜ ᱚᱲᱟᱜ ᱤᱧ ᱫᱮᱠᱷᱟᱣ ᱟᱯᱮ ᱠᱟᱱᱟ᱾ ᱱᱚᱝᱠᱟ ᱠᱤᱪᱷᱩ ᱢᱮᱱᱟᱜᱼᱟ᱾ ᱟᱨ ᱟᱹᱰᱤ ᱥᱟᱯᱷᱟ ᱥᱩᱛᱨᱟᱹ ᱜᱮᱭᱟ ᱱᱚᱣᱟ ᱮᱨᱤᱭᱟ᱾ ᱱᱚᱝᱠᱟ ᱢᱟᱲᱟᱝ ᱥᱟᱭᱠᱮᱞ ᱠᱚᱠᱚ ᱫᱚᱦᱚ ᱠᱟᱜ ᱠᱟᱱ ᱛᱟᱦᱮᱸᱫ, ᱱᱮᱛᱟᱨᱟᱜ ᱥᱟᱭᱠᱮᱞ ᱠᱟᱱᱟ, ᱵᱟᱴ ᱱᱚᱣᱟ ᱫᱚ ᱢᱟᱨᱮ ᱚᱲᱟᱜ ᱠᱟᱱᱟ᱾ ᱛᱚ ᱱᱚᱝᱠᱟ ᱱᱮᱛᱟᱨ ᱨᱮᱠᱚ ᱛᱟᱦᱮᱱ ᱠᱟᱱᱟ᱾ ᱟᱨ ᱱᱚᱛᱮ ᱨᱮᱦᱚᱸ ᱠᱤᱪᱷᱩ ᱜᱟᱱ ᱚᱲᱟᱜ ᱢᱮᱱᱟᱜᱼᱟ᱾ ᱱᱚᱰᱮᱱᱟᱜ ᱯᱩᱭᱥᱟᱹᱧ ᱫᱮᱠᱷᱟᱣ ᱟᱯᱮᱭᱟ᱾ ᱱᱚᱰᱮᱱᱟᱜ ᱯᱩᱭᱥᱟᱹ ᱫᱚᱠᱚ ᱢᱮᱛᱟᱜᱼᱟ RBN ᱟᱨ ᱭᱩᱣᱟᱱ᱾ ᱭᱩᱣᱟᱱ ᱜᱮ ᱚᱞᱢᱳᱥᱴ ᱤᱧ ᱢᱟᱱᱮᱧ ᱵᱟᱲᱟᱭᱟ᱾ ᱛᱚ ᱱᱚᱣᱟ ᱫᱚ ᱭᱩᱣᱟᱱ ᱠᱟᱱᱟ, ᱱᱚᱣᱟ ᱫᱚ 100 ᱭᱩᱣᱟᱱ ᱠᱚ ᱢᱮᱛᱟᱜᱼᱟ᱾ ᱱᱚᱝᱠᱟ ᱠᱤᱪᱷᱩ ᱧᱮᱞᱚᱜ ᱠᱟᱱᱟ 100 ᱭᱩᱣᱟᱱ᱾ ᱛᱚ ᱟᱨ ᱢᱤᱫᱴᱟᱝ ᱢᱮᱱᱟᱜᱼᱟ ᱱᱚᱰᱮ 5 ᱭᱩᱣᱟᱱ, ᱱᱚᱣᱟ ᱢᱤᱫᱴᱟᱝ ᱢᱮᱱᱟᱜᱼᱟ 5 ᱭᱩᱣᱟᱱ ᱨᱮᱭᱟᱜ᱾ ᱟᱨ 1 ᱭᱩᱣᱟᱱ ᱠᱷᱚᱱ ᱱᱳᱴ ᱟᱨ ᱠᱚᱭᱮᱱ ᱛᱟᱠᱚ ᱥᱴᱟᱨᱴᱚᱜᱼᱟ᱾ ᱛᱚ 100 ᱭᱩᱣᱟᱱ ᱫᱷᱟᱹᱵᱤᱡ ᱤᱧ ᱧᱮᱞ ᱟᱠᱟᱫ ᱟᱹᱧ᱾ ᱛᱚ ᱮᱠᱪᱩᱭᱮᱞᱤ ᱡᱩᱫᱤ ᱤᱱᱰᱤᱭᱟ ᱨᱮᱭᱟᱜ 1 ᱴᱟᱠᱟ ᱯᱮ ᱟᱹᱜᱩᱭᱟ, ᱵᱟᱝᱟ, ᱱᱚᱰᱮ ᱫᱷᱚᱨᱚ ᱱᱚᱰᱮᱱᱟᱜ 1 ᱴᱟᱠᱟ ᱯᱮ ᱤᱫᱤᱭᱟ, ᱮᱱᱠᱷᱟᱱ ᱫᱚ ᱱᱚᱰᱮᱱᱟᱜ 1 ᱴᱟᱠᱟ ᱫᱷᱚᱨᱚ ᱤᱱᱰᱤᱭᱟ ᱨᱮᱭᱟᱜ ᱫᱚ ᱦᱩᱭᱩᱜᱼᱟ, ᱱᱚᱰᱮᱱᱟᱜ ᱫᱷᱚᱨᱚ 1 ᱭᱩᱣᱟᱱ ᱯᱮ ᱤᱫᱤᱭᱟ, ᱤᱱᱰᱤᱭᱟ ᱨᱮᱫᱚ ᱦᱩᱭᱩᱜᱼᱟ 12 ᱴᱟᱠᱟ, ᱤᱱᱟᱹ 12 ᱨᱩᱯᱤᱥ ᱦᱩᱭᱩᱜᱼᱟ᱾ ᱛᱚ ᱚᱱᱠᱟ ᱢᱮᱱᱟᱜᱼᱟ᱾ ᱛᱚ ᱱᱚᱰᱮᱱᱟᱜ 1000 ᱴᱟᱠᱟ ᱠᱷᱟᱱ ᱤᱱᱰᱤᱭᱟ ᱨᱮᱫᱚ 12,000 ᱴᱟᱠᱟ ᱦᱩᱭᱩᱜᱼᱟ᱾ ᱱᱚᱰᱮᱱᱟᱜ ᱫᱷᱚᱨᱚ ᱯᱩᱭᱥᱟᱹ ᱥᱟᱞᱟᱜ ᱯᱮ ᱠᱚᱢᱯᱮᱭᱟᱨᱟ, ᱚᱱᱠᱟ ᱢᱮᱱᱟᱜᱼᱟ᱾ ᱛᱚ ᱤᱱᱰᱤᱭᱟ ᱨᱮᱭᱟᱜ 1000 ᱴᱟᱠᱟ, ᱱᱚᱰᱮ ᱫᱚ 1200 ᱴᱟᱠᱟ ᱦᱩᱭᱩᱜᱼᱟ᱾ ᱛᱚ ᱚᱱᱠᱟ ᱢᱮᱱᱟᱜᱼᱟ ᱯᱩᱭᱥᱟᱹ, ᱯᱩᱭᱥᱟᱹ ᱢᱟᱯᱮ ᱧᱮᱞ ᱠᱮᱜᱼᱟ ᱛᱟᱵᱚᱱ᱾ ᱛᱚ ᱫᱮᱞᱟ ᱵᱚᱱ, ᱯᱩᱭᱥᱟᱹ ᱢᱟ ᱟᱹᱰᱤᱜᱟᱱ ᱠᱷᱚᱨᱪᱟᱜ ᱠᱟᱱᱟ, ᱛᱚ ᱵᱷᱤᱰᱤᱭᱳ ᱥᱮᱭᱟᱨ ᱯᱮ, ᱟᱹᱰᱤᱜᱟᱱ ᱥᱟᱯᱳᱨᱴ ᱤᱢᱟᱹᱧ ᱯᱮ᱾ ᱵᱤᱡᱤᱝ ᱫᱚ ᱱᱚᱰᱮᱱᱟᱜ ᱪᱟᱭᱱᱟ ᱨᱮᱭᱟᱜ ᱠᱮᱯᱤᱴᱟᱞ ᱥᱤᱴᱤ ᱠᱟᱱᱟ᱾ ᱟᱨ ᱡᱩᱫᱤ ᱠᱷᱟᱹᱞᱤ ᱠᱮᱯᱤᱴᱟᱞ ᱥᱤᱴᱤ ᱠᱟᱛᱷᱟ ᱵᱚᱱ ᱨᱚᱯᱚᱲᱟ, ᱮᱱᱠᱷᱟᱱ ᱫᱷᱟᱹᱨᱛᱤ ᱨᱮᱭᱟᱜ ᱡᱟᱦᱟᱸ ᱛᱤᱱᱟᱹᱜ ᱠᱮᱯᱤᱴᱟᱞ ᱢᱮᱱᱟᱜᱼᱟ, ᱚᱱᱟ ᱨᱮᱭᱟᱜ ᱡᱚᱛᱚ ᱠᱷᱚᱱ ᱢᱟᱨᱟᱝ ᱥᱤᱴᱤ ᱫᱚ ᱦᱩᱭᱩᱜ ᱠᱟᱱᱟ ᱵᱤᱡᱤᱝ ᱠᱮᱯᱤᱴᱟᱞ ᱥᱤᱴᱤ᱾ ᱥᱤᱴᱤ ᱫᱚ ᱵᱟᱝᱟ, ᱠᱷᱟᱹᱞᱤ ᱠᱮᱯᱤᱴᱟᱞ ᱥᱤᱴᱤ ᱫᱷᱚᱨᱚ ᱵᱚᱱ ᱞᱮᱠᱷᱟᱭᱟ᱾ ᱟᱨ ᱫᱷᱚᱨᱚ ᱥᱤᱴᱤ ᱵᱚᱱ ᱞᱮᱠᱷᱟ ᱠᱷᱟᱱ ᱢᱟ ᱴᱳᱠᱤᱭᱳ ᱭᱟ ᱡᱟᱯᱟᱱ ᱨᱮᱭᱟᱜ ᱚᱠᱟᱨᱮ ᱢᱤᱫᱴᱟᱝ ᱯᱞᱮᱥ ᱢᱮᱱᱟᱜᱼᱟ, ᱚᱸᱰᱮᱱᱟᱜ ᱠᱟᱱᱟ᱾ ᱚᱸᱰᱮ ᱢᱟᱨᱟᱝ ᱥᱤᱴᱤ ᱢᱮᱱᱟᱜᱼᱟ᱾ ᱟᱨ ᱫᱤᱞᱞᱤ ᱡᱟᱦᱟᱸ ᱞᱮᱠᱟ, ᱫᱤᱞᱞᱤ ᱫᱚ ᱯᱷᱳᱨᱛᱷ ᱭᱟ ᱛᱷᱟᱨᱰ ᱭᱟ ᱥᱮᱠᱮᱱᱰ ᱱᱚᱢᱵᱚᱨ ᱨᱮ ᱦᱤᱡᱩᱜ ᱠᱟᱱᱟ ᱢᱟᱨᱟᱝ ᱥᱤᱴᱤ ᱵᱷᱤᱛᱤᱨ ᱨᱮ᱾ ᱛᱚ ᱤᱧ ᱢᱤᱫᱴᱟᱝ ᱡᱤᱱᱤᱥ ᱨᱮ ᱠᱚᱱᱯᱷᱤᱭᱩᱡᱚᱱ ᱢᱤᱱᱟᱹᱧᱟ ᱠᱤ ᱮᱠᱪᱩᱭᱮᱞᱤ ᱪᱟᱭᱱᱟ ᱫᱚ ᱮᱥᱤᱭᱟ ᱨᱮᱭᱟᱜ ᱢᱟᱨᱟᱝ ᱠᱟᱱᱴᱨᱤ ᱠᱟᱱᱟ ᱪᱮ ᱨᱟᱥᱤᱭᱟ? ᱮᱠᱪᱩᱭᱮᱞᱤ ᱨᱟᱥᱤᱭᱟ ᱠᱟᱱᱴᱨᱤ ᱫᱚ ᱢᱟᱨᱟᱝ ᱜᱮᱭᱟ, ᱠᱤᱱᱛᱩ ᱠᱮᱯᱤᱴᱟᱞ ᱯᱟᱲᱟᱜ ᱠᱟᱱᱟ ᱤᱭᱩᱨᱳᱯ ᱨᱮ᱾ ᱟᱨ ᱚᱱᱟ ᱠᱷᱟᱹᱛᱤᱨ ᱠᱚ ᱢᱮᱱᱟ ᱮᱠᱪᱩᱭᱮᱞᱤ ᱵᱟᱝ, ᱟᱨ ᱟᱫᱷᱟ ᱯᱟᱨᱴ ᱫᱚ ᱛᱟᱭ ᱯᱟᱲᱟᱜ ᱠᱟᱱᱟ ᱮᱥᱤᱭᱟ ᱨᱮ᱾ ᱛᱚ ᱚᱱᱟ ᱠᱷᱟᱹᱛᱤᱨ ᱟᱹᱰᱤ ᱜᱟᱱ ᱦᱚᱲ ᱠᱚ ᱢᱮᱱᱟ ᱵᱟᱝᱟ, ᱨᱟᱥᱤᱭᱟ ᱜᱮ ᱮᱠᱪᱩᱭᱮᱞᱤ ᱮᱥᱤᱭᱟ ᱨᱮᱭᱟᱜ ᱡᱚᱛᱚ ᱠᱷᱚᱱ ᱢᱟᱨᱟᱝ ᱠᱟᱱᱴᱨᱤ ᱠᱟᱱᱟ᱾ ᱣᱟᱨᱞᱰ ᱨᱮᱭᱟᱜ ᱢᱟ ᱢᱟᱨᱟᱝ ᱠᱟᱱ ᱜᱮᱭᱟ, ᱵᱟᱴ ᱮᱥᱤᱭᱟ ᱨᱮᱭᱟᱜ ᱦᱚᱸ᱾ ᱟᱨ ᱟᱹᱰᱤ ᱜᱟᱱ ᱦᱚᱲ ᱠᱚ ᱢᱮᱱᱟ ᱪᱟᱭᱱᱟ ᱢᱟᱨᱟᱝ ᱠᱟᱱᱴᱨᱤ ᱠᱟᱱᱟ᱾ ᱟᱨ ᱚᱱᱟᱜᱮ ᱠᱚᱱᱯᱷᱤᱭᱩᱡᱽ ᱧᱚᱜ ᱜᱤᱭᱟᱹᱧ, ᱠᱚᱢᱮᱱᱴ ᱟᱹᱧ ᱯᱮ᱾ ᱜᱩᱜᱩᱞ ᱞᱮᱜ ᱟᱹᱧ, ᱵᱟᱴ ᱠᱚᱱᱯᱷᱤᱭᱩᱡᱽ ᱮᱱᱟᱹᱧ᱾ ᱛᱚ ᱟᱯᱮᱭᱟᱜ ᱨᱟᱭ ᱪᱮᱫ ᱞᱮᱠᱟ? ᱱᱤᱭᱟᱹ ᱛᱮ ᱠᱚᱢᱮᱱᱴ ᱠᱟᱛᱮ ᱞᱟᱹᱭ ᱯᱮ᱾ ᱛᱚ ᱫᱮᱞᱟ ᱵᱚᱱ ᱢᱟᱲᱟᱝ ᱥᱮᱫ ᱵᱚᱱ ᱥᱮᱱᱚᱜᱼᱟ᱾ ᱛᱚ ᱱᱚᱰᱮ ᱧᱮᱞ ᱫᱟᱲᱮᱭᱟᱜ ᱠᱟᱱᱟ ᱯᱮ, ᱢᱤᱫ ᱦᱚᱲ ᱟᱨᱟᱜ ᱨᱮᱭᱟᱜ ᱴᱨᱟᱰᱤᱥᱚᱱᱟᱞ ᱠᱚᱥᱴᱤᱭᱩᱢ ᱦᱚᱨᱚᱜ ᱠᱟᱛᱮ ᱯᱷᱳᱴᱳᱜ ᱠᱟᱱᱟᱭ᱾ ᱱᱩᱭ ᱫᱚ ᱰᱤᱯᱷᱟᱨᱮᱱᱴ ᱰᱟᱭᱱᱟᱥᱴᱤ ᱨᱮᱭᱟᱜ, ᱱᱚᱣᱟ ᱫᱚ ᱴᱨᱟᱰᱤᱥᱚᱱᱟᱞ ᱠᱚᱥᱴᱤᱭᱩᱢ ᱠᱟᱱᱟ ᱛᱟᱭ᱾ ᱡᱟᱦᱟᱸ ᱞᱮᱠᱟ ᱢᱟᱲᱟᱝ ᱫᱷᱟᱣ, ᱢᱟᱲᱟᱝ ᱢᱤᱫᱴᱟᱝ ᱠᱩᱲᱤ ᱵᱚᱱ ᱧᱮᱞ ᱞᱮᱫ ᱠᱤᱱᱟ ᱠᱤ ᱩᱱᱠᱩ ᱫᱚ ᱯᱩᱸᱰᱟᱜ ᱠᱚ ᱦᱚᱨᱚᱜ, ᱞᱤᱞᱟᱜ ᱠᱤᱱ ᱦᱚᱨᱚᱜ ᱞᱮᱭᱟ, ᱟᱨ ᱱᱩᱭ ᱫᱚ ᱟᱨᱟᱜᱟᱜ ᱮ ᱦᱚᱨᱚᱜ ᱟᱠᱟᱫ᱾ ᱛᱚ ᱞᱤᱞᱟᱜ ᱫᱚ ᱵᱷᱮᱜᱟᱨ ᱰᱟᱭᱱᱟᱥᱴᱤ᱾ ᱟᱯᱮ ᱦᱚᱸᱯᱮ ᱟᱸᱡᱚᱢ ᱠᱟᱜᱼᱟ, ᱪᱟᱭᱱᱟ ᱨᱮᱫᱚ ᱥᱮᱛᱟ ᱦᱚᱸᱠᱚ ᱡᱚᱢ ᱠᱟᱜᱼᱟ᱾ ᱟᱯᱮ ᱦᱚᱸᱯᱮ ᱟᱸᱡᱚᱢ ᱠᱟᱜᱼᱟ, ᱪᱟᱭᱱᱟ ᱨᱮᱫᱚ ᱥᱮᱛᱟ ᱦᱚᱸᱠᱚ ᱡᱚᱢ ᱠᱚᱣᱟ᱾ ᱵᱟᱴ ᱚᱱᱟ ᱛᱤᱱᱟᱹᱜ ᱥᱟᱹᱨᱤᱭᱟ, ᱛᱤᱱᱟᱹᱜ ᱠᱷᱟᱹᱞᱤᱭᱟ, ᱚᱱᱟ ᱫᱚ ᱱᱟᱜ ᱢᱟᱲᱟᱝ ᱥᱮᱫ ᱵᱚᱱ ᱧᱮᱞᱟ᱾ ᱵᱟᱴ ᱱᱚᱰᱮ ᱫᱚ ᱜᱮᱰᱮ ᱫᱚ ᱟᱹᱰᱤ ᱯᱚᱦᱚ ᱠᱚ ᱡᱚᱢ ᱠᱚᱣᱟ, ᱜᱮᱰᱮ ᱫᱚ ᱟᱹᱰᱤ ᱯᱚᱦᱚ ᱠᱚ ᱠᱩᱥᱤᱭᱟᱠᱚᱣᱟ᱾ ᱛᱚ ᱱᱚᱰᱮ ᱥᱯᱮᱥᱟᱞᱤ ᱜᱮᱰᱮ ᱨᱮᱭᱟᱜ ᱨᱮᱥᱴᱩᱨᱮᱱᱴ ᱦᱚᱸ ᱢᱮᱱᱟᱜᱼᱟ᱾ ᱛᱚ ᱟᱹᱰᱤ ᱜᱟᱱᱤᱧ ᱫᱟᱬᱟ ᱦᱚᱪᱚ ᱠᱮᱫ ᱯᱮᱭᱟ, ᱟᱥᱮᱱ ᱠᱮᱫ ᱯᱮᱭᱟᱹᱧ, ᱡᱩᱫᱤ ᱡᱚᱢᱟᱜ ᱵᱟᱹᱧ ᱫᱮᱠᱷᱟᱣ ᱟᱯᱮᱭᱟ ᱮᱱᱠᱷᱟᱱ ᱯᱮ ᱟᱹᱲᱤᱥᱚᱜᱼᱟ᱾ ᱛᱚ ᱠᱤᱪᱷᱩ ᱜᱟᱱ ᱡᱚᱢᱟᱜ ᱱᱟᱜ ᱤᱧ ᱫᱮᱠᱷᱟᱣ ᱟᱯᱮᱭᱟ ᱟᱨ ᱟᱥᱮᱱ ᱯᱮᱭᱟᱹᱧ᱾ ᱱᱤᱛᱚᱜ ᱡᱚᱢᱟᱜ ᱤᱧ ᱫᱮᱠᱷᱟᱣ ᱟᱯᱮ ᱞᱟᱹᱜᱤᱫ᱾ ᱡᱚᱢᱟᱜ ᱵᱟᱠᱷᱨᱟ ᱵᱷᱮᱜᱟᱨ ᱱᱟᱜ ᱯᱷᱩᱰ ᱵᱞᱚᱜ ᱛᱟᱵᱚᱱ ᱦᱤᱡᱩᱜᱼᱟ ᱱᱟᱜ, ᱡᱟᱦᱟᱸ ᱨᱮᱫᱚ ᱮᱠᱷᱮᱱ ᱡᱚᱢᱟᱜ ᱡᱤᱱᱤᱥ ᱱᱟᱜ ᱵᱚᱱ ᱧᱮᱞᱟ᱾ ᱢᱮᱱᱠᱷᱟᱱ ᱛᱮᱦᱮᱧ ᱫᱚ ᱠᱤᱪᱷᱩ ᱜᱟᱱ ᱠᱤᱪᱷᱩ ᱡᱤᱱᱤᱥ ᱤᱧ ᱫᱮᱠᱷᱟᱣ ᱟᱯᱮᱭᱟ᱾ ᱛᱚ ᱡᱚᱠᱷᱚᱱ ᱯᱷᱩᱰ ᱵᱞᱚᱜᱤᱝ ᱦᱤᱡᱩᱜᱼᱟ, ᱩᱱ ᱡᱚᱠᱷᱚᱱ ᱫᱚ ᱱᱟᱜ ᱡᱚᱢ ᱠᱟᱛᱮ ᱚᱱᱟ ᱴᱮᱥᱴ ᱠᱟᱛᱮ ᱚᱱᱟᱧ ᱫᱮᱠᱷᱟᱣ ᱟᱯᱮᱭᱟ᱾ ᱛᱚ ᱪᱟᱭᱱᱟ ᱨᱮᱫᱚ ᱟᱹᱰᱤ ᱰᱷᱮᱨ ᱡᱚᱢ ᱡᱤᱱᱤᱥ ᱧᱟᱢᱚᱜᱼᱟ, ᱟᱹᱰᱤ ᱰᱤᱯᱷᱟᱨᱮᱱᱴ ᱠᱟᱭᱤᱱᱰ ᱚᱯᱷ ᱡᱚᱢ ᱡᱤᱱᱤᱥ ᱧᱟᱢᱚᱜᱼᱟ᱾ ᱛᱚ ᱚᱱᱟᱜᱮ ᱫᱮᱞᱟ ᱵᱚᱱ ᱡᱚᱢᱟᱜ ᱮᱱᱡᱚᱭ ᱯᱮ, ᱠᱤᱪᱷᱩ ᱜᱟᱱ ᱧᱮᱞ ᱯᱮ, ᱱᱮᱠᱥᱴ ᱵᱷᱤᱰᱤᱭᱳ ᱠᱚᱨᱮᱱᱟᱜ ᱠᱤᱪᱷᱩ ᱤᱧ ᱫᱮᱠᱷᱟᱣ ᱟᱯᱮᱭᱟ᱾ ᱪᱚᱞᱚ ᱡᱚᱢᱟᱜ ᱮᱱᱡᱚᱭ ᱯᱮ ᱛᱟᱵᱚᱱ᱾ ᱡᱚᱢᱟᱜ ᱯᱮ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱤᱧᱟᱹᱜ ᱡᱟᱦᱟᱱᱟᱜ 1 ᱢᱤᱞᱤᱭᱚᱱ ᱯᱟᱨᱴᱤ ᱛᱟᱦᱮᱱᱟ ᱱᱟᱜ, ᱚᱱᱟ ᱨᱮᱭᱟᱜ ᱱᱚᱣᱟ ᱠᱚᱜᱮ ᱰᱤᱥ ᱱᱟᱜ ᱤᱧ ᱵᱮᱱᱟᱣᱟ᱾ ᱦᱤᱡᱩᱜ ᱯᱮ, ᱡᱚᱢᱟᱵᱚᱱ ᱟᱨ ᱪᱟᱠᱷᱱᱟᱭᱟᱵᱚᱱ ᱱᱚᱣᱟ ᱫᱚ ᱵᱚᱰᱚᱡ ᱦᱟᱺᱰᱤ ᱥᱟᱶ᱾ ᱱᱚᱣᱟ ᱠᱚ ᱡᱚᱢᱟᱜ ᱫᱚ ᱵᱚᱰᱚᱡ ᱦᱟᱺᱰᱤ ᱟᱨ ᱱᱚᱣᱟ᱾ ᱛᱚ ᱚᱱᱠᱟ, ᱛᱚ ᱱᱚᱰᱮ ᱟᱹᱰᱤ ᱟᱡᱚᱵ ᱟᱡᱚᱵ ᱡᱚᱢᱟᱜ ᱢᱮᱱᱟᱜᱼᱟ, ᱡᱟᱦᱟᱸ ᱞᱮᱠᱟ ᱥᱤᱢ ᱵᱤᱞᱤ, ᱟᱠᱚᱣᱟᱜ ᱤᱭᱩᱨᱤᱱ, ᱢᱟᱱᱮ ᱟᱠᱚᱣᱟᱜ ᱱᱤᱡᱮᱨᱟᱜ ᱫᱟᱜ ᱨᱮ ᱛᱤᱠᱤ ᱠᱟᱛᱮ ᱠᱚ ᱡᱚᱢᱟ, ᱱᱤᱡᱮᱨᱟᱜ ᱫᱟᱜ ᱤᱭᱩᱨᱤᱱ ᱡᱟᱦᱟᱸ ᱢᱮᱱᱟᱜᱼᱟ, ᱥᱮᱛᱟᱜ ᱵᱮᱨᱮᱫ ᱠᱟᱛᱮ ᱠᱚ ᱧᱩᱭᱟ᱾ ᱚᱱᱠᱟ ᱟᱡᱚᱵ ᱟᱡᱚᱵ ᱥᱮᱛᱟ ᱠᱚ ᱡᱚᱢ ᱠᱚᱣᱟ᱾ ᱠᱤᱪᱷᱩ ᱵᱟᱝ ᱠᱤᱪᱷᱩ ᱥᱟᱹᱨᱤ ᱡᱤᱱᱤᱥ ᱢᱮᱱᱟᱜᱼᱟ᱾ ᱛᱚ ᱱᱤᱛᱚᱝ ᱫᱷᱟᱹᱵᱤᱡ ᱛᱤᱱᱟᱹᱜ ᱥᱟᱹᱨᱤ ᱛᱤᱱᱟᱹᱜ ᱠᱷᱟᱹᱞᱤ, ᱚᱱᱟ ᱢᱟ ᱱᱟᱦᱟᱜ ᱟᱹᱣᱨᱤ ᱵᱚᱱ ᱮᱦᱚᱵᱟ, 1% ᱱᱟᱦᱟᱜ ᱪᱟᱭᱱᱟ ᱟᱹᱣᱨᱤ ᱵᱚᱱ ᱫᱟᱬᱟᱭᱟ᱾ ᱛᱚ ᱢᱟᱲᱟᱝ ᱥᱮᱫ ᱡᱚᱠᱷᱚᱱ ᱵᱚᱱ ᱫᱟᱬᱟᱱᱟ ᱱᱟᱦᱟᱜ, ᱧᱮᱞᱟᱵᱚᱱ ᱱᱟᱦᱟᱜ, ᱚᱱᱟ ᱠᱚᱵᱚᱱ ᱱᱟᱦᱟᱜ ᱵᱚᱱ ᱮᱠᱥᱯᱤᱨᱤᱭᱮᱱᱥᱟ ᱱᱟᱦᱟᱜ᱾ ᱛᱚ ᱚᱱᱟᱜᱮ ᱱᱤᱛᱚᱝ ᱱᱚᱛᱮ ᱠᱷᱚᱱ ᱫᱟᱬᱟ ᱠᱟᱛᱮᱧ ᱦᱮᱡ ᱮᱱᱟ ᱢᱟᱲᱟᱝ ᱥᱮᱫ ᱠᱷᱚᱱ᱾ ᱟᱹᱰᱤ ᱰᱷᱮᱨ ᱦᱚᱲ ᱯᱮ ᱧᱮᱞ ᱫᱟᱲᱮᱭᱟᱠᱚ ᱠᱟᱱᱟ, ᱱᱤᱛᱚᱝ ᱠᱚ ᱟᱨᱦᱚᱸ ᱠᱚ ᱫᱟᱬᱟᱱ ᱠᱟᱱ ᱜᱮᱭᱟ᱾ ᱟᱨ ᱥᱠᱟᱭ ᱠᱚ ᱟᱹᱰᱤ ᱪᱮᱦᱨᱟ ᱧᱮᱞᱚᱜ ᱠᱟᱱᱟ᱾ ᱱᱚᱛᱮ ᱞᱟᱛᱟᱨ ᱥᱮᱫ ᱠᱤᱪᱷᱩ ᱜᱟᱱ ᱡᱟᱭᱜᱟ ᱢᱮᱱᱟᱜᱼᱟ, ᱚᱱᱛᱮ ᱠᱷᱚᱱᱟᱜ ᱫᱟᱬᱟᱱ ᱵᱚᱱ ᱥᱮᱱᱚᱜ ᱞᱟᱹᱜᱤᱫ ᱢᱚᱞ ᱥᱮᱫ᱾ ᱛᱟᱨᱯᱚᱨᱮ ᱱᱟᱦᱟᱜ ᱵᱚᱱ ᱨᱩᱣᱟᱹᱲᱟ ᱱᱟᱦᱟᱜ, ᱟᱨᱦᱚᱸ ᱪᱮᱫ ᱠᱚ ᱤᱱᱴᱟᱨᱮᱥᱴᱤᱝ ᱡᱤᱱᱤᱥ ᱵᱚᱱ ᱧᱮᱞ ᱧᱟᱢᱮᱜᱼᱟ ᱯᱟᱱᱛᱮ ᱯᱟᱱᱛᱮ ᱠᱟᱛᱮ᱾ ᱛᱚ ᱫᱮᱞᱟ ᱵᱚᱱ, ᱡᱚᱢᱟᱜ ᱧᱮᱞ ᱠᱟᱛᱮ ᱞᱟᱡ ᱵᱤᱭᱮᱱᱟ ᱛᱤᱧ, ᱡᱚᱢ ᱨᱮᱭᱟᱜ ᱡᱟᱹᱨᱩᱲ ᱵᱟᱝ ᱠᱟᱱᱟ᱾ ᱛᱚ ᱱᱚᱰᱮ ᱮᱠᱪᱩᱭᱮᱞᱤ ᱢᱚᱞ ᱵᱷᱤᱛᱨᱤᱧ ᱦᱮᱡ ᱞᱮᱱᱟ, ᱛᱚ ᱚᱱᱟ ᱢᱚᱞ ᱫᱚ ᱱᱟᱦᱟᱜ ᱛᱟᱭᱚᱢ ᱛᱮ ᱱᱟᱦᱟᱜ ᱵᱚᱱ ᱫᱟᱬᱟᱱᱟ᱾ ᱱᱚᱰᱮ ᱧᱮᱞ ᱯᱮ ᱠᱤᱪᱷᱩ ᱜᱟᱱ ᱡᱤᱱᱤᱥ ᱢᱮᱱᱟᱜᱼᱟ᱾ ᱛᱚ ᱱᱚᱰᱮ ᱠᱷᱚᱱ ᱫᱚᱵᱚᱱ ᱨᱩᱣᱟᱹᱲᱟ ᱱᱤᱛᱚᱝ ᱫᱚ᱾ ᱫᱟᱬᱟ ᱵᱟᱲᱟ ᱯᱩᱨᱟᱹᱣ ᱠᱮᱜᱼᱟᱹᱧ, ᱯᱩᱨᱟᱹᱣ ᱢᱟ ᱵᱟᱝ, ᱟᱨᱦᱚᱸ ᱟᱹᱰᱤ ᱜᱟᱱ ᱯᱟᱨᱴ ᱛᱟᱦᱮᱸ ᱞᱮᱱᱟ, ᱵᱟᱹᱧ ᱫᱟᱬᱟ ᱯᱩᱨᱟᱹᱣ ᱞᱮᱜᱼᱟ᱾ ᱟᱨ ᱧᱤᱫᱟᱹᱭᱮᱱᱟ ᱥᱮ, ᱱᱤᱛᱚᱝ ᱨᱩᱣᱟᱹᱲᱟᱹᱧ, ᱪᱮᱫᱟᱜ ᱥᱮ 1-1.5 ᱜᱷᱚᱱᱴᱟ ᱱᱤᱛᱚᱝ ᱤᱧ ᱢᱮᱴᱨᱳ ᱯᱟᱱᱛᱮ ᱦᱩᱭᱟᱹᱧᱟ, ᱢᱮᱴᱨᱳ ᱪᱮᱧᱡᱽ ᱦᱩᱭᱟᱹᱧᱟ, ᱨᱩᱢ ᱥᱮᱴᱮᱨ ᱦᱩᱭᱟᱹᱧᱟ, ᱟᱹᱰᱤ ᱜᱟᱱ ᱥᱴᱨᱟᱜᱚᱞ ᱛᱤᱧ ᱢᱮᱱᱟᱜᱼᱟ᱾ ᱟᱨᱦᱚᱸ ᱛᱟᱨᱯᱚᱨᱮ ᱵᱷᱤᱰᱤᱭᱳ ᱠᱚ ᱥᱮᱱ ᱠᱟᱛᱮ ᱮᱰᱤᱴ ᱨᱮᱭᱟᱜ ᱢᱮᱱᱟᱜᱼᱟ, ᱛᱚ ᱚᱱᱟ ᱥᱴᱨᱟᱜᱚᱞ ᱤᱧ ᱵᱟᱭ ᱫᱮᱠᱷᱟᱣ ᱥᱟᱱᱟᱧ ᱠᱟᱱᱟ᱾ ᱟᱨᱦᱚᱸ ᱡᱚᱢᱟᱜ ᱯᱟᱱᱛᱮ ᱦᱩᱭᱟᱹᱧᱟ, ᱪᱮᱫᱟᱜ ᱥᱮ ᱱᱚᱰᱮ ᱮᱠᱪᱩᱭᱮᱞᱤ 2-3 ᱫᱤᱱ ᱨᱮ ᱢᱤᱫ ᱫᱷᱟᱣ ᱤᱱᱰᱤᱭᱟᱱ ᱨᱮᱥᱴᱩᱨᱮᱱᱴ ᱤᱧ ᱥᱮᱱᱚᱜ ᱠᱟᱱᱟ, ᱡᱚᱢᱮᱜᱼᱟᱹᱧ, ᱪᱮᱫᱟᱜ ᱥᱮ ᱮᱠᱥᱯᱮᱱᱥᱤᱵᱷ ᱜᱮᱭᱟ᱾ ᱟᱨ ᱚᱱᱟ ᱛᱟᱞᱟ ᱨᱮᱫᱚ ᱥᱚᱯᱤᱝ ᱢᱚᱞ ᱠᱷᱚᱱ ᱡᱟᱦᱟᱱᱟᱜ ᱜᱮ, ᱡᱟᱦᱟᱸ ᱜᱮ ᱯᱷᱨᱩᱴᱥ ᱠᱚ, ᱚᱱᱟ ᱠᱚ ᱡᱚᱢᱮᱜᱼᱟᱹᱧ, ᱵᱷᱮᱡᱤᱴᱮᱵᱚᱞ ᱠᱚ, ᱛᱚ ᱚᱱᱟ ᱡᱚᱢ ᱠᱟᱛᱮᱧ ᱛᱟᱦᱮᱱ ᱠᱟᱱᱟ, ᱛᱟᱵᱮᱱ ᱠᱚᱛᱤᱧ ᱢᱮᱱᱟᱜᱼᱟ, ᱚᱱᱟ ᱠᱚᱧ ᱡᱚᱢᱮᱜᱼᱟ᱾ ᱛᱚ ᱚᱱᱠᱟ ᱠᱟᱛᱮᱧ ᱥᱟᱨᱵᱷᱟᱭᱤᱵᱷᱮᱜᱼᱟ᱾ ᱛᱚ ᱚᱱᱟ ᱥᱴᱨᱟᱜᱚᱞ ᱵᱟᱭ ᱫᱮᱠᱷᱟᱣ ᱥᱟᱱᱟᱧ ᱠᱟᱱᱟ᱾ ᱱᱮᱠᱥᱴ ᱵᱷᱤᱰᱤᱭᱳ ᱠᱚᱨᱮ ᱱᱟᱦᱟᱜ ᱞᱳᱠᱟᱞ ᱡᱚᱢᱟᱜ ᱠᱚ ᱱᱟᱦᱟᱜ ᱤᱧ ᱫᱮᱠᱷᱟᱣ ᱯᱮᱭᱟ, ᱪᱟᱭᱱᱤᱡᱽ ᱡᱚᱢᱟᱜ ᱠᱚ ᱱᱤᱛᱚᱝ ᱵᱟᱭ ᱡᱚᱢ ᱥᱟᱱᱟᱧ ᱠᱟᱱᱟ᱾ ᱛᱚ ᱚᱱᱠᱟ ᱜᱮ ᱱᱚᱣᱟ ᱵᱷᱤᱰᱤᱭᱳ ᱨᱮ ᱪᱮᱫ ᱤᱱᱴᱟᱨᱮᱥᱴᱤᱝ ᱡᱤᱱᱤᱥ ᱯᱮ ᱵᱩᱡᱷᱟᱹᱣ ᱠᱮᱜᱼᱟ, ᱱᱤᱭᱟᱹ ᱫᱚ ᱠᱚᱢᱮᱱᱴ ᱠᱟᱛᱮ ᱞᱟᱹᱭ ᱯᱮ᱾ ᱟᱨ ᱢᱟᱲᱟᱝ ᱥᱮᱫ ᱪᱮᱫ ᱞᱮᱠᱟᱱᱟᱜ ᱵᱷᱤᱰᱤᱭᱳ ᱧᱮᱞ ᱥᱟᱱᱟᱭᱮᱫ ᱯᱮᱭᱟ ᱪᱟᱭᱱᱟ ᱠᱟᱱᱴᱨᱤ ᱪᱮᱛᱟᱱ ᱨᱮᱭᱟᱜ, ᱚᱱᱟ ᱠᱚᱢᱮᱱᱴ ᱠᱟᱛᱮ ᱞᱟᱹᱭ ᱯᱮ᱾ ᱟᱯᱮ ᱱᱤᱭᱟᱹᱛᱤ ᱪᱟᱭᱱᱟ ᱨᱮᱭᱟᱜ ᱟᱹᱰᱤ ᱜᱟᱱ ᱨᱤᱞᱥ ᱠᱚᱯᱮ ᱧᱮᱞ ᱠᱟᱜᱼᱟ, ᱟᱹᱰᱤ ᱜᱟᱱ ᱟᱡᱤᱵ ᱟᱡᱤᱵ ᱨᱮᱭᱟᱜ, ᱟᱡᱤᱵ ᱟᱡᱤᱵ ᱡᱤᱱᱤᱥ ᱯᱮ ᱧᱮᱞ ᱠᱟᱜᱼᱟ, ᱚᱱᱟ ᱠᱚ ᱠᱚᱢᱮᱱᱴ ᱟᱹᱧ ᱯᱮ, ᱮᱱᱠᱷᱟᱱ ᱢᱤᱫᱴᱟᱝ ᱟᱭᱰᱤᱭᱟ ᱦᱤᱡᱩᱜᱼᱟ ᱠᱤ ᱚᱠᱟ ᱞᱮᱠᱟᱱᱟᱜ ᱠᱚᱱᱴᱮᱱᱴ ᱤᱧ ᱵᱮᱱᱟᱣᱟ᱾ ᱟᱨ ᱚᱱᱟᱜᱮ ᱟᱨ ᱟᱹᱰᱤ ᱜᱟᱱ ᱧᱮᱞᱮᱫ ᱜᱮᱭᱟ ᱯᱮ ᱨᱮᱸᱜᱮᱡ ᱛᱮᱛᱟᱝ ᱡᱟᱲᱜᱮ ᱡᱟᱹᱯᱩᱫ ᱥᱤᱛᱩᱝ ᱨᱮ ᱵᱷᱤᱰᱤᱭᱳᱧ ᱠᱚᱱᱴᱮᱱᱴ ᱤᱧ ᱵᱮᱱᱟᱣᱟ, ᱛᱚ ᱚᱱᱟ ᱥᱮᱭᱟᱨ ᱯᱮ ᱡᱟᱹᱨᱩᱲ᱾ ᱛᱚ ᱮᱱᱠᱷᱟᱱ ᱤᱧ ᱦᱚᱸ ᱥᱟᱯᱳᱨᱴ ᱤᱧ ᱧᱟᱢ ᱞᱚᱜᱟ ᱟᱨ ᱢᱳᱴᱤᱵᱷᱮᱴ ᱧᱚᱜᱚᱜ ᱟᱹᱧ ᱠᱤ ᱢᱟᱲᱟᱝ ᱥᱮᱫ ᱟᱨᱦᱚᱸ ᱵᱮᱥ ᱵᱮᱥ ᱠᱚᱱᱴᱮᱱᱴ ᱟᱯᱮ ᱵᱟᱠᱷᱨᱟᱧ ᱵᱮᱱᱟᱣ ᱢᱟ᱾ ᱛᱚ ᱚᱱᱟ ᱞᱟᱹᱭ ᱠᱟᱛᱮ ᱜᱮ ᱱᱚᱣᱟ ᱵᱷᱤᱰᱤᱭᱳ ᱱᱚᱰᱮᱧ ᱢᱩᱪᱟᱹᱫᱮᱜᱼᱟ᱾ ᱱᱤᱛᱚᱝ ᱱᱟᱦᱟᱜ ᱤᱧ ᱨᱩᱣᱟᱹᱲᱟ ᱱᱟᱦᱟᱜ ᱤᱧ ᱨᱩᱢ ᱛᱮ, ᱱᱤᱛᱚᱝ ᱢᱟᱲᱟᱝ ᱚᱠᱟᱨᱮ ᱡᱚᱢᱟᱜ ᱤᱧ ᱯᱟᱱᱛᱮᱭᱟ, ᱡᱚᱢᱟ ᱱᱟᱦᱟᱜ ᱤᱧ᱾ ᱛᱚ ᱱᱚᱣᱟ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ ᱟᱨ ᱤᱱᱴᱟᱨᱮᱥᱴᱤᱝ ᱵᱷᱤᱰᱤᱭᱳ ᱨᱮ᱾ ᱛᱚ ᱡᱚᱦᱟᱨ ᱜᱮ ᱥᱟᱱᱟᱢ ᱠᱚ, ᱱᱤ ᱦᱟᱣ ᱦᱤᱨᱞᱟᱹ ᱢᱟᱨᱟᱝ ᱵᱩᱨᱩ, ᱱᱤ ᱦᱟᱣ, ᱱᱤ ᱦᱟᱣ᱾